ᱥᱤᱵᱤᱟᱭ ᱴᱤᱢ ᱛᱮᱦᱮᱧ ᱥᱮᱛᱟᱜ ᱵᱮᱲᱟ ᱜᱮ ᱫᱤᱞᱞᱤ ᱨᱮᱱ ᱰᱮᱯᱩᱴᱤ ᱥᱤᱮᱢ ᱢᱚᱱᱤᱥ ᱥᱤᱥᱳᱰᱤᱭᱟᱣᱟᱜ ᱚᱲᱟᱜ ᱨᱮ ᱪᱷᱟᱯᱟᱢᱟᱨᱤ ᱚᱵᱷᱤᱡᱟᱱ ᱠᱚ ᱪᱟᱞᱟᱣ ᱞᱮᱫ ᱛᱟᱦᱮᱱᱟ᱾ ᱟᱨ ᱚᱱᱟ ᱪᱷᱟᱯᱟᱢᱟᱨᱤ ᱚᱵᱷᱤᱡᱟᱱ ᱤᱫᱤ ᱠᱟᱛᱮ ᱫᱤᱞᱞᱤ ᱥᱤᱮᱢ ᱚᱨᱵᱤᱱᱫ ᱠᱮᱡᱨᱤᱣᱟᱞᱟᱜ ᱢᱮᱱ, ᱟᱯ ᱯᱟᱨᱴᱤ ᱫᱤᱞᱞᱤ ᱨᱮ ᱥᱤᱠᱠᱷᱟ ᱤᱫᱤ ᱠᱟᱛᱮ ᱡᱟᱦᱟᱸ ᱯᱚᱨᱤᱵᱚᱨᱛᱚᱱ ᱠᱚ ᱟᱹᱜᱩ ᱟᱠᱟᱫᱟ, ᱚᱱᱟ ᱛᱮᱜᱮ ᱟᱯ ᱱᱮᱛᱟ ᱠᱚᱣᱟᱜ ᱡᱚᱱᱚᱯᱨᱤᱭᱚᱛᱟ ᱫᱤᱱ ᱫᱤᱱ ᱵᱟᱹᱲᱛᱤ ᱪᱟᱞᱟᱜ ᱠᱟᱱᱟ᱾ ᱫᱤᱞᱞᱤ ᱨᱮᱭᱟᱜ ᱥᱤᱠᱠᱷᱟ ᱢᱚᱰᱮᱞ ᱤᱫᱤ ᱠᱟᱛᱮ ᱟᱢᱮᱨᱤᱠᱟ ᱨᱮᱭᱟᱜ ᱢᱟᱨᱟᱝ ᱱᱤᱭᱩᱡᱽ ᱮᱡᱮᱱᱥᱤ NYT ᱢᱚᱱᱤᱥ ᱥᱤᱥᱳᱰᱤᱭᱟᱣᱟᱜ ᱯᱷᱳᱴᱳ ᱟᱛᱮ ᱫᱤᱞᱞᱤ ᱥᱤᱠᱠᱷᱟ ᱢᱚᱰᱮᱞ ᱤᱫᱤ ᱠᱟᱛᱮ ᱠᱤᱪᱷᱤ ᱜᱟᱱ ᱯᱨᱚᱛᱤᱵᱮᱫᱚᱱ ᱦᱚᱸᱠᱚ ᱪᱷᱟᱯᱟ ᱞᱮᱫ ᱛᱟᱦᱮᱱᱟ᱾ ᱟᱨ ᱚᱱᱟ ᱠᱚ ᱧᱮᱞ ᱠᱟᱛᱮ ᱠᱮᱱᱫᱨᱤᱭᱚ ᱥᱚᱨᱠᱟᱨ ᱢᱚᱱᱤᱥ ᱥᱤᱥᱳᱰᱤᱭᱟᱣᱟᱜ ᱚᱲᱟᱜ ᱨᱮ ᱛᱮᱦᱮᱧ ᱥᱮᱛᱟᱜ ᱵᱮᱲᱟ ᱜᱮ ᱥᱤᱵᱤᱟᱭ ᱪᱷᱟᱯᱟᱢᱟᱨᱤ ᱠᱚ ᱮᱛᱚᱦᱚᱵ ᱟᱠᱟᱫᱟ᱾ ᱛᱚᱵᱮ ᱥᱤᱵᱤᱟᱭᱟᱜ ᱪᱷᱟᱯᱟᱢᱟᱨᱤ ᱤᱫᱤ ᱠᱟᱛᱮ ᱰᱮᱯᱩᱴᱤ ᱥᱤᱮᱢ ᱢᱚᱱᱤᱥ ᱥᱤᱥᱳᱰᱤᱭᱟᱣᱟᱜ ᱢᱮᱱ, ᱥᱤᱵᱤᱟᱭ ᱪᱷᱟᱯᱟᱢᱟᱨᱤ ᱨᱮ ᱪᱮᱫ ᱦᱚᱸ ᱵᱟᱝ ᱠᱚ ᱧᱟᱢᱟ᱾ 75 साल पहले आज़ाद हुआ। लोग पूछ रहे हैं कि इन 75 सालों में कई छोटे छोटे देश हमारे बाद आज़ाद हुए, वो हमसे आगे बढ़ गए, दूसरे देश हमसे आगे बढ़ गए, भारत पीछे क्यों रह गया? जबकि भारत के लोग इतने इंटेलिजेंट हैं, भारत पीछे क्यों रह गया? पूरे भारत के लोग जानना चाहते हैं, भारत के लोग पूछ रहे हैं। अगर हम लोगों ने इन्हीं पार्टियों और इन्हीं नेताओं के भरोसे देश को छोड़ दिया, तो अगले 75 साल भी देश आगे नहीं बढ़ेगा। अगले 75 साल भी यूं ही बीत जाएंगे, भारत पीछे रह जाएगा। 130 करोड़ लोगों को साथ आना पड़ेगा। अड़चनें भी बहुत आएंगी, आसान काम नहीं है। बहुत तंग करेंगे, बहुत अड़चनें आएंगी, बहुत तरह की दुविधा पैदा करेंगे। आज मनीष सिसोदिया को दुनिया का सबसे अच्छा शिक्षा मंत्री घोषित किया गया, लेकिन उसके घर सीबीआई पहुंच के रेड मारने के लिए। तो अड़चनें बहुत आएंगी। पिछले 7 साल में भी कोई आसान काम नहीं था न्यूयॉर्क टाइम्स के फ्रंट पेज पे आना और दिल्ली के अंदर शिक्षा क्रांति करना। पिछले 7 साल में भी मनीष जी के ऊपर न जाने कितनी बार रेड हुई है। ये पहली रेड नहीं है, पहले भी कई बार रेड कर चुके, कई झूठे केस कर चुके मनीष जी के ऊपर, मेरे ऊपर कई बार रेड कर चुके, सत्येंद्र जैन पे, कैलाश गहलोत पे, हमारे कितने लोगों पे ये लोग रेड कर चुके, कुछ नहीं मिला, अभी भी कुछ नहीं मिलेगा। तो सीबीआई अपना काम कर रही है, उसे घबराने की जरूरत नहीं है। सीबीआई को हम अपना काम करने दें, उनको ऊपर से आदेश हैं कि भाई इनको तंग करना है, ऊपर से आदेश हैं, अड़चनें अड़ाओ। अड़चनें आएंगी, काम नहीं रुकेगा। अड़चनों से काम किसी भी हालत में रुकने देना नहीं है। अब एक ही अपना मकसद है, इनके भरोसे अगर देश छोड़ दिया तो ये लोग भारत को कभी आगे नहीं आने देंगे, हमेशा टांग खींचेंगे। अब 130 करोड़ लोगों को मिलके भारत को आगे ले जाना है। आज मैं एक नंबर जारी कर रहा हूं, मिस्ड कॉल नंबर 9510001000। मैं दोबारा बोल दूं, 9510001000 मिस्ड कॉल नंबर है। जो जो लोग इस मिशन में जुड़ना चाहते हैं, जो जो लोग भारत को दुनिया का नंबर 1 देश देखना चाहते हैं, जो जो लोग भारत को सबसे शक्तिशाली बनते हुए देखना चाहते हैं, जो जो लोग भारत को सर्वश्रेष्ठ राष्ट्र देखना चाहते हैं, इस मिशन में जुड़ो। इस नंबर पे मिस्ड कॉल करो। आप भी करो और सबसे कराओ। और सारे मीडिया वालों से भी मेरी विनती है, इस नंबर का खूब प्रचार करो। ये देश आपका भी है, ये देश हमारा सबका है। हम जब भी अरविंद केजरीवाल मॉडल ऑफ गवर्नेंस की बात करते हैं तो दो बातें उसमें खास तौर पे आती हैं, आप सब जानते हैं। पहला है एजुकेशन और दूसरा है हेल्थ। पहला है शिक्षा और दूसरा है स्वास्थ्य। दिल्ली में एक शिक्षा क्रांति आई जिसके चर्चे देश दुनिया में हैं। बढ़िया स्कूल बने, बढ़िया इंस्टीट्यूशंस क्रिएट करे गए, 20 लाख स्कूल जाने वाले बच्चों की तकदीर अरविंद केजरीवाल जी ने बदली, तो शिक्षा मॉडल निखर कर आया। दूसरी ओर स्वास्थ्य के क्षेत्र में अरविंद केजरीवाल जी की सरकार ने ताबड़तोड़ काम किया। प्राइमरी हेल्थ केयर यूनिट्स यानी कि मोहल्ला क्लिनिक से सुपर स्पेशलिटी अस्पताल बनाए। गरीब आदमी से लेकर देश के, दिल्ली के हर आम आदमी को मुफ्त बढ़िया इलाज, वर्ल्ड क्लास हेल्थ केयर मुहैया कराई। और एक हेल्थ, स्वास्थ्य का एक गवर्नेंस मॉडल देश के सामने रखा। एक तरफ शिक्षा मॉडल, एक तरफ स्वास्थ्य मॉडल अरविंद केजरीवाल जी की सरकार ने रखा। और आज केजरीवाल साहब को रोकने के लिए इन लोगों ने हमारे शिक्षा मंत्री के घर पे रेड कर दी, हमारे स्वास्थ्य मंत्री को पकड़ के जेल में डाल दिया। यही तो दो मॉडल थे जिसकी बात हम करते थे, शिक्षा मॉडल और स्वास्थ्य का मॉडल, एजुकेशन मॉडल और हेल्थ केयर का मॉडल। और इसी को रोकने के लिए, केजरीवाल मॉडल को खत्म करने के लिए भाजपा ने हेल्थ मिनिस्टर को, हमारे स्वास्थ्य मंत्री सत्येंद्र जैन को जेल में बंद कर दिया, जो कई महीनों से जेल में बंद है, और मनीष सिसोदिया जी पर आज रेड कर कर उन्हें भी जेल में बंद करने की तैयारी है कि शिक्षा और स्वास्थ्य के इनके मॉडल को बर्बाद करो, इनके मंत्रियों को गिरफ्तार करो, ताकि केजरीवाल मॉडल बर्बाद हो जाए, अरविंद केजरीवाल खत्म हो जाए। ये भारतीय जनता पार्टी की सोच है, प्रधानमंत्री जी की सोच है। ᱟᱵᱚ ᱧᱮᱞ ᱠᱮᱜᱼᱟ ᱵᱚᱱ ᱫᱤᱞᱞᱤ ᱨᱮᱱ ᱰᱮᱯᱩᱴᱤ ᱥᱤᱮᱢ ᱢᱚᱱᱤᱥ ᱥᱤᱥᱳᱰᱤᱭᱟ ᱦᱟᱜ ᱚᱲᱟᱜ ᱨᱮ ᱛᱮᱦᱮᱧ ᱥᱮᱛᱟᱜ ᱵᱮᱲᱟ ᱥᱤᱵᱤᱟᱭ ᱠᱚ ᱨᱮᱰ ᱞᱮᱫ ᱛᱟᱦᱮᱱᱟ᱾ ᱱᱚᱣᱟ ᱤᱫᱤ ᱠᱟᱛᱮ ᱫᱤᱞᱞᱤ ᱥᱤᱮᱢ ᱚᱨᱵᱤᱱᱫ ᱠᱮᱡᱨᱤᱣᱟᱞ ᱞᱟᱹᱭ ᱟᱠᱟᱫᱟᱭ ᱡᱮ ᱵᱷᱟᱨᱚᱛ ᱥᱚᱨᱠᱟᱨ, ᱢᱮᱱᱫᱚ ᱛᱟᱞᱢᱟ ᱥᱚᱨᱠᱟᱨ, ᱥᱟᱱᱟᱢ ᱟᱡᱨᱮᱱ ᱡᱟᱦᱟᱸᱭ ᱵᱤᱨᱳᱫᱷᱤ ᱠᱚ ᱢᱮᱱᱟᱜ ᱠᱚᱣᱟ, ᱩᱱᱠᱩ ᱠᱚ ᱦᱮᱨᱮᱥᱢᱮᱱᱴ ᱨᱮᱱᱟᱜ ᱮ ᱠᱩᱨᱩᱢᱩᱴᱩᱭᱮᱫᱟ᱾ ᱪᱮᱫᱟᱜ ᱥᱮ ᱫᱤᱞᱞᱤ ᱨᱮᱱ ᱰᱮᱯᱩᱴᱤ ᱥᱤᱮᱢ ᱢᱚᱱᱤᱥ ᱥᱤᱥᱳᱰᱤᱭᱟ ᱫᱚ ᱟᱢᱮᱨᱤᱠᱟ ᱨᱮᱱᱟᱜ ᱡᱟᱦᱟᱸ ᱟᱹᱰᱤ ᱢᱟᱨᱟᱝ ᱧᱩᱛᱩᱢᱟᱱ ᱢᱤᱫᱴᱟᱝ ᱱᱤᱭᱩᱡᱽ ᱯᱮᱯᱟᱨ ᱢᱮᱱᱟᱜ ᱟᱠᱟᱫᱟ, ᱱᱤᱭᱩ ᱤᱭᱚᱨᱠ ᱴᱟᱭᱤᱢᱥ, ᱱᱚᱣᱟ ᱨᱮᱦᱚᱸ ᱵᱮᱥᱴ ᱮᱰᱩᱠᱮᱥᱚᱱ ᱢᱤᱱᱤᱥᱴᱟᱨ ᱞᱮᱠᱟᱛᱮ ᱠᱚ ᱩᱪᱷᱟᱹᱱ ᱞᱮᱫᱮ ᱛᱟᱦᱮᱱᱟ᱾ ᱟᱨ ᱱᱚᱣᱟ ᱠᱚ ᱧᱮᱞ ᱠᱟᱛᱮ ᱜᱮ ᱛᱟᱞᱢᱟ ᱥᱚᱨᱠᱟᱨ, ᱢᱮᱱᱫᱚ ᱠᱮᱱᱫᱨᱚ ᱥᱚᱨᱠᱟᱨ, ᱫᱤᱞᱞᱤ ᱥᱚᱨᱠᱟᱨᱟᱜ ᱡᱟᱦᱟᱸ ᱵᱟᱨᱭᱟ ᱢᱩᱫᱽᱫᱟ ᱢᱮᱱᱟᱜ ᱟᱠᱟᱫᱟ, ᱢᱮᱱᱫᱚ ᱥᱤᱠᱠᱷᱟ ᱟᱨ ᱥᱟᱥᱛᱷᱚ, ᱱᱚᱣᱟ ᱠᱤᱱ ᱨᱟᱹᱯᱩᱫ ᱞᱟᱹᱜᱤᱫ ᱛᱮ ᱠᱩᱨᱩᱢᱩᱴᱩ ᱨᱮ ᱢᱮᱱᱟᱭᱟ᱾ ᱟᱨ ᱚᱱᱟ ᱛᱟᱭᱚᱢ ᱜᱮ ᱢᱤᱢᱤᱫ ᱠᱟᱛᱮ ᱩᱱᱠᱩ ᱫᱚ ᱱᱤᱭᱟᱹ ᱢᱟᱲᱟᱝ ᱦᱚᱸ ᱟᱵᱚ ᱧᱮᱞ ᱟᱠᱟᱫᱟ ᱵᱚᱱ, ᱥᱚᱛᱭᱮᱱᱫᱨᱚ ᱡᱮᱱ ᱪᱮᱛᱟᱱ ᱨᱮ ᱥᱤᱵᱤᱟᱭ ᱪᱷᱟᱯᱟᱢᱟᱨᱤ ᱪᱟᱞᱟᱣ ᱞᱮᱱ ᱛᱟᱦᱮᱱᱟ ᱟᱨ ᱩᱱᱤ ᱱᱤᱛᱚᱜ ᱡᱮᱞ ᱨᱮ ᱢᱮᱱᱟᱭᱟ᱾ ᱟᱨ ᱱᱤᱭᱟᱹ ᱛᱟᱭᱚᱢ ᱮᱰᱩᱠᱮᱥᱚᱱ ᱢᱤᱱᱤᱥᱴᱟᱨ ᱡᱟᱦᱟᱸᱭ ᱱᱤᱛᱚᱜ ᱢᱮᱱᱟᱭᱟ ᱢᱚᱱᱤᱥ ᱥᱤᱥᱳᱰᱤᱭᱟ, ᱩᱱᱤ ᱪᱮᱛᱟᱱ ᱨᱮᱦᱚᱸ ᱱᱚᱝᱠᱟᱱᱟᱜ ᱠᱟᱨᱣᱟᱭ ᱦᱩᱭᱩᱜ ᱠᱟᱱᱟ᱾ ᱟᱨ ᱱᱚᱣᱟ ᱤᱫᱤ ᱠᱟᱛᱮ ᱜᱮ ᱥᱟᱢᱮᱞᱟᱭ ᱥᱟᱺᱦᱤᱡ ᱵᱚᱱ ᱜᱟᱯᱟᱞ ᱢᱟᱨᱟᱣᱟ᱾ ᱟᱨ ᱚᱱᱟ ᱠᱷᱟᱹᱛᱤᱨ ᱱᱤᱛᱚᱜ ᱤᱧ ᱥᱟᱞᱟᱜ ᱞᱟᱭᱤᱵᱷ ᱡᱚᱯᱲᱟᱣ ᱢᱮᱱᱟᱭᱟ ᱱᱤᱭᱩᱡᱽ ᱨᱩᱢ ᱠᱷᱚᱱ ᱴᱨᱟᱭᱤᱵᱽ ᱴᱤᱵᱷᱤ ᱨᱮᱱ ᱨᱤᱯᱳᱨᱴᱟᱨ ᱯᱟᱯᱩᱞ ᱢᱩᱨᱢᱩ᱾ ᱯᱟᱯᱩᱞ, ᱪᱮᱫ ᱟᱯᱰᱮᱴ ᱢᱮᱱᱟᱜᱼᱟ ᱛᱮᱦᱮᱧᱟᱜ? ᱥᱮᱛᱟᱜ ᱵᱮᱲᱟ ᱟᱵᱚ ᱧᱮᱞ ᱟᱠᱟᱫᱟ ᱵᱚᱱ ᱫᱤᱞᱞᱤ ᱨᱮᱱ ᱰᱮᱯᱩᱴᱤ ᱥᱤᱮᱢ ᱢᱟᱱᱤᱥ ᱥᱤᱥᱳᱰᱤᱭᱟᱣᱟᱜ ᱚᱲᱟᱜ ᱨᱮ ᱪᱷᱟᱯᱟᱢᱟᱨᱤ ᱠᱚ ᱪᱟᱞᱟᱣ ᱟᱠᱟᱫᱟ ᱥᱤᱵᱤᱟᱭ᱾ ᱪᱮᱫ ᱵᱟᱰᱟᱭᱚᱜ ᱠᱟᱱᱟ ᱟᱯᱰᱮᱴ ᱱᱤᱛ ᱫᱷᱟᱹᱵᱤᱡ ᱛᱮ? ᱮᱠᱟᱞ ᱜᱮ ᱠᱩᱱᱟᱹᱢᱤ, ᱛᱤᱦᱤᱧ ᱡᱟᱦᱟᱸ ᱫᱤᱞᱞᱤ ᱨᱮᱱ ᱰᱮᱯᱩᱴᱤ ᱥᱤᱮᱢ ᱟᱨ ᱵᱟᱝ ᱫᱤᱞᱞᱤ ᱯᱚᱱᱚᱛ ᱨᱮᱱ ᱥᱤᱠᱠᱷᱟ ᱢᱚᱱᱛᱨᱤ ᱢᱟᱱᱤᱥ ᱥᱤᱥᱳᱫᱤᱭᱟ ᱚᱲᱟᱜ ᱨᱮ ᱛᱤᱦᱤᱧ ᱥᱮᱛᱟᱜ ᱵᱮᱲᱟ ᱜᱮ ᱥᱤᱵᱤᱟᱭ ᱟᱜ ᱪᱷᱟᱯᱟᱢᱟᱨᱤ ᱠᱟᱹᱢᱤ ᱦᱚᱨᱟ ᱠᱚ ᱮᱛᱚᱦᱚᱵ ᱞᱮᱜᱼᱟ᱾ ᱟᱨ ᱱᱚᱣᱟ ᱫᱚ ᱩᱱ ᱚᱠᱛᱚ ᱠᱷᱚᱱ ᱠᱚ ᱮᱛᱚᱦᱚᱵ ᱞᱮᱜᱼᱟ, ᱡᱟᱦᱟᱸ ᱫᱚ ᱫᱤᱞᱞᱤ ᱨᱮᱭᱟᱜ ᱡᱟᱦᱟᱸ ᱱᱤᱛᱚᱜ ᱢᱚᱰᱮᱞ, ᱠᱮᱡᱨᱤᱣᱟᱞ ᱥᱚᱨᱠᱟᱨᱟᱜ ᱡᱟᱦᱟᱸ ᱵᱟᱨᱭᱟ ᱢᱚᱰᱮᱞ ᱟᱹᱰᱤ ᱜᱮ ᱯᱚᱯᱩᱞᱟᱨ ᱮ ᱧᱟᱢ ᱟᱠᱟᱫᱼᱟ, ᱡᱟᱦᱟᱸ ᱫᱚ ᱢᱤᱫ ᱫᱚ ᱦᱩᱭᱩᱜ ᱠᱟᱱᱟ ᱮᱰᱩᱠᱮᱥᱚᱱ ᱤᱫᱤ ᱠᱟᱛᱮᱫ ᱟᱨ ᱫᱚᱥᱟᱨ ᱫᱚ ᱦᱩᱭᱩᱜ ᱠᱟᱱᱟ ᱡᱟᱦᱟᱸ ᱫᱚ ᱦᱮᱞᱛᱷ ᱤᱫᱤ ᱠᱟᱛᱮᱫ᱾ ᱱᱚᱣᱟ ᱵᱟᱨᱭᱟ ᱢᱚᱰᱮᱞ ᱪᱮᱛᱟᱱ ᱜᱮ ᱠᱤᱱᱛᱩ ᱤᱰᱤ ᱟᱨ ᱥᱤᱵᱤᱟᱭ, ᱢᱮᱱᱫᱚ ᱠᱮᱱᱫᱨᱤᱭᱚ ᱥᱚᱨᱠᱟᱨ ᱮᱡᱮᱱᱥᱤ ᱡᱟᱦᱟᱸᱭ ᱢᱮᱱᱟᱜ ᱠᱚᱣᱟ, ᱥᱤᱵᱤᱟᱭ ᱟᱨ ᱤᱰᱤ, ᱵᱟᱨ ᱵᱟᱨ ᱡᱟᱦᱟᱸ ᱠᱮᱡᱨᱤᱣᱟᱞ ᱥᱚᱨᱠᱟᱨ ᱨᱮᱱ ᱢᱚᱱᱛᱨᱤ ᱠᱚ ᱢᱮᱱᱟᱜ ᱠᱚᱣᱟ, ᱱᱩᱠᱩ ᱠᱚ ᱪᱮᱛᱟᱱ ᱨᱮ ᱠᱤᱱᱛᱩ ᱵᱟᱨ ᱵᱟᱨ ᱥᱤᱵᱤᱟᱭ ᱟᱨ ᱤᱰᱤ ᱟᱜ ᱡᱟᱸᱪ ᱮ ᱪᱟᱞᱟᱣᱮᱫᱼᱟ᱾ ᱪᱮᱫᱟᱜ ᱥᱮ ᱛᱤᱦᱤᱧ ᱥᱮᱛᱟᱜ ᱵᱮᱲᱟ ᱨᱮᱜᱮ ᱧᱮᱞ ᱟᱠᱟᱱᱟ, ᱫᱤᱞᱞᱤ ᱨᱮᱱ ᱰᱮᱯᱩᱴᱤ ᱥᱤᱮᱢ ᱟᱨ ᱵᱟᱝ ᱥᱤᱠᱠᱷᱟ ᱢᱚᱱᱛᱨᱤ ᱢᱟᱱᱤᱥ ᱥᱤᱥᱳᱫᱤᱭᱟ ᱚᱲᱟᱜ ᱨᱮ ᱤᱰᱤ, ᱥᱤᱵᱤᱟᱭ ᱪᱷᱟᱯᱟᱢᱟᱨᱤ ᱠᱚ ᱪᱟᱞᱟᱣ ᱟᱠᱟᱫᱟ᱾ ᱢᱮᱱᱠᱷᱟᱱ ᱡᱟᱦᱟᱸ ᱚᱠᱛᱚ ᱩᱱᱤᱭᱟᱜ ᱚᱲᱟᱜ ᱨᱮ ᱥᱤᱵᱤᱟᱭ ᱪᱷᱟᱯᱟᱢᱟᱨᱤ ᱞᱟᱹᱜᱤᱫ ᱠᱚ ᱥᱮᱴᱮᱨ ᱞᱮᱱᱟ, ᱩᱱ ᱚᱠᱛᱚ ᱨᱮ ᱠᱤᱱᱛᱩ ᱫᱤᱞᱞᱤ ᱨᱮᱱ ᱡᱟᱦᱟᱸ ᱰᱮᱯᱩᱴᱤ ᱥᱤᱮᱢ ᱠᱟᱱᱟᱭ ᱢᱟᱱᱤᱥ ᱥᱤᱥᱳᱫᱤᱭᱟ, ᱥᱤᱵᱤᱟᱭ ᱠᱤᱱᱛᱩ ᱥᱟᱜᱚᱛᱚᱭ ᱡᱟᱱᱟᱣ ᱟᱠᱟᱫ ᱠᱚ ᱛᱟᱦᱮᱱᱟ᱾ ᱪᱮᱫᱟᱜ ᱥᱮ ᱟᱨᱮ ᱢᱮᱱ ᱞᱮᱜᱼᱟ ᱡᱮ ᱥᱤᱵᱤᱟᱭ ᱤᱧᱟᱹᱜ ᱚᱲᱟᱜ ᱨᱮ ᱡᱟᱸᱪ ᱞᱟᱹᱜᱤᱫ ᱛᱮ ᱥᱟᱱᱟᱢ ᱞᱮᱠᱟᱱ ᱡᱟᱦᱟᱸ ᱜᱚᱲᱚ ᱞᱟᱜᱟᱜᱼᱟ, ᱟᱡ ᱯᱟᱥᱴᱟ ᱠᱷᱚᱱ ᱥᱮ ᱟᱭᱟᱜ ᱫᱚᱞ ᱟᱢ ᱟᱫᱢᱤ ᱯᱟᱥᱴᱟ ᱠᱷᱚᱱ ᱥᱟᱱᱟᱢ ᱠᱚᱜᱮ ᱜᱚᱲᱚ ᱠᱚ ᱮᱢᱚᱜᱼᱟ᱾ ᱪᱮᱫᱟᱜ ᱥᱮ ᱥᱤᱵᱤᱟᱭ ᱟᱜ ᱛᱚᱞᱟᱥᱤ ᱨᱮ ᱩᱱᱠᱩ ᱵᱮᱜᱷᱟᱛ ᱵᱟᱝ ᱠᱚ ᱰᱟᱞᱟᱣᱟ᱾ ᱪᱮᱫᱟᱜ ᱥᱮ ᱱᱚᱣᱟ ᱫᱚ ᱟᱠᱚ ᱦᱚᱸ ᱩᱱᱠᱩ ᱟᱠᱚᱣᱟᱜ ᱤᱪᱪᱷᱟ ᱛᱮᱫᱚ ᱵᱟᱝ ᱠᱚ ᱠᱚᱨᱟᱣᱮᱫᱼᱟ᱾ ᱱᱚᱣᱟ ᱫᱚ ᱠᱮᱱᱫᱨᱤᱭᱚ ᱥᱚᱨᱠᱟᱨᱟᱜ ᱡᱟᱦᱟᱸ ᱮᱡᱮᱱᱥᱤ ᱠᱟᱱᱟ, ᱠᱮᱱᱫᱨᱤᱭᱚ ᱥᱚᱨᱠᱟᱨᱟᱜ ᱠᱟᱛᱷᱟ ᱦᱚᱛᱮᱡ ᱛᱮᱜᱮ ᱩᱱᱠᱩ ᱫᱚ ᱠᱤᱱᱛᱩ ᱫᱤᱞᱞᱤ ᱥᱚᱨᱠᱟᱨᱟᱜ ᱡᱟᱦᱟᱸ ᱢᱚᱰᱮᱞ ᱢᱮᱱᱟᱜᱼᱟ, ᱚᱱᱟ ᱫᱤᱥᱚᱢ ᱦᱚᱲ ᱥᱟᱢᱟᱝ ᱨᱮ ᱯᱷᱞᱚᱯ ᱠᱚᱨᱟᱣ ᱨᱮᱭᱟᱜ ᱠᱚ ᱪᱮᱥᱴᱟᱭᱟ, ᱯᱷᱞᱚᱯ ᱡᱟᱛᱮ ᱚᱱᱟ ᱯᱨᱚᱪᱟᱨ ᱡᱟᱛᱮ ᱵᱟᱝ ᱮ ᱧᱟᱢ᱾ ᱪᱮᱫᱟᱜ ᱥᱮ ᱛᱮᱦᱮᱧ ᱥᱮᱛᱟᱜ ᱵᱮᱲᱟ ᱨᱮᱜᱮ ᱧᱮᱞ ᱟᱠᱟᱱᱟ, ᱡᱟᱦᱟᱸ ᱫᱚ ᱟᱢᱮᱨᱤᱠᱟ ᱞᱮᱠᱟᱱ ᱢᱤᱫᱴᱟᱝ ᱯᱷᱚᱨᱮᱱ ᱠᱟᱱᱴᱨᱤ ᱨᱮ ᱟᱢ ᱵᱷᱟᱨᱚᱛ ᱫᱤᱥᱚᱢ ᱨᱮᱭᱟᱜ ᱫᱤᱞᱞᱤ ᱞᱮᱠᱟᱱ ᱢᱤᱫᱴᱟᱝ ᱯᱚᱱᱚᱛ ᱨᱮᱭᱟᱜ ᱡᱟᱦᱟᱸ ᱮᱰᱩᱠᱮᱥᱚᱱ ᱢᱚᱰᱮᱞ ᱢᱮᱱᱟᱜᱼᱟ, ᱡᱟᱦᱟᱸ ᱢᱳᱫᱤ ᱥᱚᱨᱠᱟᱨ ᱚᱱᱟ ᱵᱟᱨ ᱵᱟᱨ ᱚᱱᱟ ᱵᱟᱹᱲᱤᱡ ᱥᱟᱵᱤᱛ ᱨᱮᱭᱟᱜ ᱠᱩᱨᱩᱢᱩᱴᱩᱭᱟ᱾ ᱪᱮᱫᱟᱜ ᱥᱮ ᱟᱢ ᱟᱫᱢᱤ ᱯᱟᱨᱴᱤ ᱫᱤᱞᱞᱤ ᱛᱟᱭᱚᱢ ᱱᱤᱛᱚᱜ ᱵᱟᱨᱭᱟ ᱥᱴᱮᱴ ᱨᱮ ᱟᱠᱚᱣᱟᱜ ᱠᱷᱚᱢᱚᱛᱟ ᱢᱮᱱᱟᱜᱼᱟ, ᱡᱟᱦᱟᱸ ᱫᱚ ᱫᱤᱞᱞᱤ ᱛᱟᱭᱚᱢ ᱱᱤᱛᱚᱜ ᱯᱟᱧᱡᱟᱵᱽ, ᱟᱨ ᱤᱱᱟᱹ ᱛᱟᱭᱚᱢ ᱜᱮ ᱠᱤᱱᱛᱩ ᱡᱟᱦᱟᱸ ᱱᱤᱛᱚᱜ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱨᱮ ᱡᱟᱦᱟᱸ ᱛᱤᱱᱟᱹᱜ ᱥᱴᱮᱴ ᱨᱮ ᱵᱤᱫᱷᱟᱱ ᱥᱚᱵᱷᱟ ᱵᱟᱪᱷᱱᱟᱣ ᱢᱮᱱᱟᱜᱼᱟ, ᱡᱟᱦᱟᱸ ᱫᱚ ᱠᱮᱱᱫᱨᱤᱭᱚ ᱥᱚᱨᱠᱟᱨ, ᱡᱟᱦᱟᱸ ᱫᱚ ᱠᱮᱱᱫᱨᱤᱭᱚ ᱥᱚᱨᱠᱟᱨ ᱨᱮᱱ ᱢᱟᱨᱟᱝ ᱢᱚᱱᱛᱨᱤ, ᱡᱟᱦᱟᱸ ᱫᱚ ᱱᱚᱨᱮᱱᱫᱨᱚ ᱢᱳᱫᱤᱭᱟᱜ ᱥᱴᱮᱴ ᱜᱩᱡᱽᱨᱟᱴ ᱨᱮᱦᱚᱸ ᱠᱤᱱᱛᱩ ᱟᱢ ᱟᱫᱢᱤ ᱯᱟᱨᱴᱤᱭᱟᱜ ᱪᱟᱦᱤᱫᱟ ᱟᱹᱰᱤ ᱜᱮ ᱵᱟᱹᱲᱛᱤ ᱟᱠᱟᱱᱟ᱾ ᱟᱨ ᱟᱢ ᱟᱫᱢᱤ ᱯᱟᱨᱴᱤ ᱟᱹᱰᱤ ᱜᱮ ᱡᱚᱱᱛᱟ ᱠᱚ ᱚᱸᱰᱮ ᱡᱟᱦᱟᱸ ᱢᱮᱱᱟᱜ ᱠᱚᱣᱟ ᱜᱩᱡᱽᱨᱟᱴ ᱨᱮ, ᱩᱱᱠᱩ ᱠᱤᱱᱛᱩ ᱟᱯᱱᱟᱨ ᱠᱟᱛᱮ ᱠᱚ ᱦᱟᱛᱟᱣ ᱤᱫᱤᱭᱟ᱾ ᱟᱨ ᱵᱟᱝᱢᱟ ᱚᱱᱟ ᱨᱮᱱ ᱡᱟᱦᱟᱸ ᱥᱚᱫᱚᱥᱥᱚᱛᱟ, ᱟᱠᱚ ᱡᱟᱦᱟᱸ ᱞᱮᱠᱟᱛᱮ ᱥᱚᱫᱚᱥᱥᱚᱛᱟ ᱠᱚ ᱵᱟᱹᱲᱛᱤ ᱤᱫᱤᱭᱮᱫ ᱠᱚᱣᱟ, ᱚᱱᱟ ᱠᱚ ᱧᱮᱞ ᱠᱟᱛᱮ ᱜᱮ ᱠᱤᱱᱛᱩ ᱠᱮᱱᱫᱨᱤᱭᱚ ᱥᱚᱨᱠᱟᱨ ᱟᱹᱰᱤ ᱜᱮ ᱟᱹᱲᱤᱥ ᱮ ᱥᱚᱫᱚᱨᱮᱜᱼᱟ᱾ ᱟᱨ ᱚᱱᱟ ᱠᱚ ᱡᱟᱛᱮ ᱠᱳᱱᱳ ᱢᱚᱛᱮ ᱜᱮ ᱟᱢ ᱟᱫᱢᱤ ᱯᱟᱨᱴᱤ ᱥᱟᱢᱟᱝ ᱥᱮᱫ, ᱢᱮᱱᱫᱚ ᱯᱷᱨᱚᱱᱴ ᱨᱮ ᱡᱟᱛᱮ ᱵᱟᱝ ᱠᱚ ᱦᱮᱡ ᱫᱟᱲᱮᱭᱟᱜ ᱠᱮᱱᱫᱨᱤᱭᱚ ᱥᱚᱨᱠᱟᱨ ᱵᱤᱨᱳᱫᱷ ᱨᱮ, ᱚᱱᱟ ᱤᱫᱤ ᱠᱟᱛᱮ ᱜᱮ ᱠᱤᱱᱛᱩ ᱠᱮᱱᱫᱨᱤᱭᱚ ᱥᱚᱨᱠᱟᱨ ᱨᱮᱱ ᱡᱟᱦᱟᱸ ᱮᱡᱮᱱᱥᱤ ᱥᱤᱵᱤᱟᱭ ᱟᱨ ᱤᱰᱤ ᱦᱚᱛᱮᱡ ᱛᱮ ᱠᱤᱱᱛᱩ ᱱᱚᱣᱟ ᱟᱹᱰᱤ ᱜᱚᱴᱟᱝ ᱯᱚᱱᱚᱛ ᱨᱮ ᱧᱮᱞ ᱟᱠᱟᱱᱟ, ᱡᱟᱦᱟᱸ ᱛᱤᱱᱟᱹᱜ ᱜᱮ ᱵᱤᱨᱳᱫᱷᱤ ᱨᱟᱡᱽᱟᱹᱨᱤ ᱫᱚᱞ ᱠᱚ ᱢᱮᱱᱟᱜ ᱠᱚ, ᱩᱱᱠᱩ ᱠᱚ ᱞᱮᱠᱟᱜᱮ ᱠᱤᱱᱛᱩ ᱛᱮᱦᱮᱧ ᱫᱤᱞᱞᱤ ᱨᱮᱦᱚᱸ ᱠᱤᱱᱛᱩ ᱡᱟᱦᱟᱸ ᱫᱚ ᱵᱤᱫᱮᱥ ᱞᱮᱠᱟᱱ ᱠᱟᱱᱴᱨᱤ ᱨᱮ ᱫᱤᱞᱞᱤ ᱨᱮᱱ ᱥᱤᱠᱠᱷᱟ ᱢᱚᱱᱛᱨᱤ ᱡᱟᱦᱟᱸ ᱫᱚ ᱢᱚᱱᱤᱥ ᱥᱤᱥᱳᱫᱤᱭᱟ, ᱡᱟᱦᱟᱸ ᱫᱚ ᱫᱤᱥᱚᱢ ᱨᱮᱱ ᱵᱮᱥᱴ ᱮᱰᱩᱠᱮᱥᱚᱱ ᱢᱤᱱᱤᱥᱴᱟᱨ ᱞᱮᱠᱟᱛᱮ ᱠᱚ ᱪᱷᱟᱹᱴᱭᱟᱹᱨ ᱟᱠᱟᱫᱮᱭᱟ᱾ ᱫᱟ ᱱᱤᱭᱩ ᱤᱭᱚᱨᱠ ᱴᱟᱭᱤᱢ ᱞᱮᱠᱟᱱ ᱢᱤᱫᱴᱟᱝ ᱧᱩᱛᱩᱢᱟᱱ ᱡᱚᱱᱚᱯᱨᱤᱭᱚ ᱡᱟᱦᱟᱸ ᱱᱤᱭᱩᱡᱽ ᱯᱮᱯᱟᱨ ᱠᱟᱱᱟ, ᱱᱤᱭᱩᱡᱽ ᱮᱡᱮᱱᱥᱤ ᱠᱟᱱᱟ, ᱚᱱᱟ ᱦᱚᱛᱮᱡ ᱛᱮ ᱟᱨ ᱚᱱᱟ ᱦᱚᱛᱮᱡ ᱛᱮ ᱩᱱᱤᱭᱟᱜ ᱯᱨᱚᱪᱟᱨ ᱛᱮᱦᱮᱧ ᱵᱤᱫᱮᱥ ᱨᱮᱦᱚᱸ ᱟᱹᱰᱤ ᱜᱮ, ᱵᱷᱟᱨᱚᱛ ᱫᱤᱥᱚᱢ ᱨᱮᱭᱟᱜ ᱡᱟᱦᱟᱸ ᱫᱤᱞᱞᱤ ᱨᱮᱭᱟᱜ ᱥᱤᱠᱠᱷᱟ ᱢᱚᱰᱮᱞ ᱠᱟᱱᱟ, ᱚᱱᱟ ᱠᱤᱱᱛᱩ ᱵᱷᱟᱨᱚᱛ ᱫᱤᱥᱚᱢ ᱵᱟᱦᱨᱮ ᱦᱚᱸ, ᱵᱷᱟᱨᱚᱛ ᱫᱤᱥᱚᱢ ᱢᱟ ᱦᱮᱸ ᱜᱮ, ᱢᱮᱱᱠᱷᱟᱱ ᱵᱷᱟᱨᱚᱛ ᱫᱤᱥᱚᱢ ᱵᱟᱦᱨᱮ ᱦᱚᱸ ᱠᱤᱱᱛᱩ ᱱᱚᱣᱟ ᱨᱮᱭᱟᱜ ᱯᱨᱚᱪᱟᱨ ᱠᱤᱱᱛᱩ ᱟᱹᱰᱤ ᱜᱮ ᱪᱟᱨᱪᱟ ᱨᱮ ᱢᱮᱱᱟᱜᱼᱟ᱾ ᱪᱮᱫᱟᱜ ᱥᱮ ᱱᱚᱝᱠᱟᱱ ᱥᱤᱠᱠᱷᱟ ᱱᱤᱛᱤ ᱫᱤᱥᱚᱢ ᱯᱷᱩᱨᱜᱟᱹᱞ ᱠᱟᱛᱮ ᱛᱮᱦᱮᱧ 75 ᱥᱮᱨᱢᱟ ᱦᱩᱭ ᱟᱠᱟᱱᱟ, ᱢᱮᱱᱠᱷᱟᱱ ᱱᱚᱝᱠᱟᱱ ᱥᱚᱝᱜᱨᱟᱢ ᱡᱟᱦᱟᱸ ᱫᱚ 7 ᱥᱮᱨᱢᱟ ᱨᱮᱭᱟᱜ ᱠᱩᱨᱩᱢᱩᱴᱩ ᱨᱮ ᱟᱢ ᱟᱫᱢᱤ ᱯᱟᱨᱴᱤ ᱫᱤᱞᱞᱤ ᱨᱮ ᱠᱚᱨᱟᱣ ᱨᱮᱭᱟᱜ ᱠᱚ ᱠᱩᱨᱩᱢᱩᱴᱩ ᱟᱠᱟᱫᱟ᱾ ᱟᱨ ᱱᱚᱣᱟ ᱟᱹᱰᱤ ᱜᱟᱱ, ᱱᱚᱣᱟ ᱫᱚ ᱢᱤᱫ ᱫᱤᱱ ᱨᱮ ᱩᱱᱠᱩᱣᱟᱜ ᱠᱤᱱᱛᱩ ᱵᱟᱝ ᱦᱩᱭ ᱟᱠᱟᱱᱟ᱾ ᱱᱚᱜᱼᱚᱭ 7 ᱵᱚᱪᱷᱚᱨ ᱨᱮ ᱫᱤᱞᱞᱤ ᱨᱮ ᱡᱟᱦᱟᱸ ᱚᱠᱛᱚ ᱥᱚᱨᱠᱟᱨ ᱵᱚᱫᱚᱞ ᱟᱠᱟᱱᱟ, ᱢᱮᱱᱫᱚ ᱡᱟᱦᱟᱸ ᱫᱚ ᱫᱤᱞᱞᱤ ᱨᱮ ᱠᱚᱝᱜᱨᱮᱥᱟᱜ ᱥᱚᱨᱠᱟᱨ ᱛᱟᱦᱮᱸ ᱠᱟᱱᱟ ᱯᱩᱭᱞᱩ ᱨᱮ, ᱚᱱᱟ ᱛᱟᱭᱚᱢ ᱡᱟᱦᱟᱸ ᱟᱢ ᱟᱫᱢᱤ ᱯᱟᱨᱴᱤᱭᱟᱜ ᱠᱷᱚᱢᱚᱛᱟ ᱨᱮ ᱫᱤᱞᱞᱤ ᱨᱮ ᱥᱚᱨᱠᱟᱨ ᱦᱮᱡ ᱛᱟᱭᱚᱢ ᱜᱮ ᱠᱤᱱᱛᱩ ᱡᱟᱦᱟᱸ ᱫᱤᱞᱞᱤ ᱨᱮᱭᱟᱜ ᱡᱟᱦᱟᱸ ᱥᱤᱠᱠᱷᱟ ᱤᱫᱤ ᱠᱟᱛᱮ ᱡᱟᱦᱟᱸ ᱢᱚᱰᱮᱞ, ᱡᱟᱦᱟᱸ ᱦᱮᱞᱛᱷ ᱤᱫᱤ ᱠᱟᱛᱮ ᱡᱟᱦᱟᱸ ᱢᱚᱰᱮᱞ, ᱱᱚᱣᱟ ᱠᱤᱱᱛᱩ ᱟᱹᱰᱤ ᱜᱮ ᱯᱚᱨᱤᱵᱚᱨᱛᱚᱱ ᱠᱚ ᱧᱮᱞ ᱟᱠᱟᱫᱼᱟ ᱜᱚᱴᱟ ᱵᱷᱟᱨᱚᱛ ᱫᱤᱥᱚᱢ ᱨᱮᱱ ᱢᱟᱹᱱᱢᱤ ᱥᱟᱶᱛᱮ ᱫᱤᱞᱞᱤ ᱨᱮᱱ ᱡᱟᱦᱟᱸ ᱦᱚᱲ ᱡᱟᱦᱟᱸ ᱩᱯᱚᱠᱟᱨᱤᱛᱟ ᱠᱚ ᱧᱟᱢᱮᱜᱼᱟ, ᱚᱱᱟ ᱨᱮᱭᱟᱜ ᱴᱷᱤᱠ ᱡᱟᱦᱟᱸ ᱢᱚᱰᱮᱞ, ᱫᱤᱞᱞᱤ ᱢᱚᱰᱮᱞ ᱢᱮᱱᱟᱜᱼᱟ, ᱚᱱᱟ ᱢᱚᱰᱮᱞ ᱜᱮ ᱠᱤᱱᱛᱩ ᱱᱤᱛᱚᱜ ᱯᱟᱧᱡᱟᱵᱽ ᱵᱤᱫᱷᱟᱱ ᱥᱚᱵᱷᱟ ᱵᱟᱪᱷᱱᱟᱣ ᱡᱮᱦᱮᱛᱩ ᱟᱢ ᱟᱫᱢᱤ ᱯᱟᱨᱴᱤ ᱫᱚᱠᱷᱚᱞ ᱟᱠᱟᱫᱟ, ᱴᱷᱤᱠ ᱯᱟᱧᱡᱟᱵᱽ ᱨᱮᱦᱚᱸ ᱠᱤᱱᱛᱩ ᱚᱱᱟ ᱠᱚ ᱢᱚᱰᱮᱞ ᱱᱩᱠᱩ ᱠᱤᱱᱛᱩ ᱵᱟᱹᱭ ᱵᱟᱹᱭ ᱛᱮᱠᱚ ᱵᱟᱥᱛᱚᱵᱟᱭᱤᱛᱚᱜᱼᱟ, ᱵᱟᱹᱭ ᱵᱟᱹᱭ ᱛᱮᱠᱚ ᱚᱱᱟ ᱠᱚ ᱯᱩᱨᱚᱱᱮᱜᱼᱟ᱾ ᱢᱮᱱᱫᱚ ᱯᱟᱧᱡᱟᱵᱽ ᱵᱤᱫᱷᱟᱱ ᱥᱚᱵᱷᱟ ᱵᱟᱪᱷᱱᱟᱣ ᱡᱟᱦᱟᱸ ᱚᱠᱛᱚ ᱦᱩᱭ ᱞᱮᱱᱟ, ᱩᱱ ᱚᱠᱛᱚ ᱠᱤᱱᱛᱩ ᱩᱱᱠᱩᱣᱟᱜ ᱢᱮᱱᱤᱯᱷᱮᱥᱴᱳ ᱨᱮᱜᱮ ᱢᱟᱨᱟᱝ ᱩᱪᱷᱟᱹᱱ ᱛᱟᱦᱮᱸ ᱠᱟᱱᱟ, ᱫᱤᱞᱞᱤ ᱨᱮ ᱡᱟᱦᱟᱸ ᱡᱟᱦᱟᱸ ᱥᱩᱵᱤᱫᱷᱟ ᱢᱮᱱᱟᱜᱼᱟ, ᱚᱱᱟ ᱡᱩᱫᱤ ᱯᱟᱧᱡᱟᱵᱽ ᱯᱚᱱᱚᱛ ᱨᱮ ᱡᱩᱫᱤ ᱟᱢ ᱟᱫᱢᱤ ᱯᱟᱨᱴᱤᱭᱟᱜ ᱥᱚᱨᱠᱟᱨ ᱛᱮᱭᱟᱨᱚᱜᱼᱟ, ᱴᱷᱤᱠ ᱚᱱᱟ ᱠᱚ ᱥᱩᱵᱤᱫᱷᱟ ᱯᱟᱧᱡᱟᱵᱽ ᱯᱚᱱᱚᱛ ᱨᱮᱦᱚᱸ ᱞᱟᱹᱜᱩᱜᱼᱟ᱾ ᱟᱨ ᱚᱱᱟ ᱨᱮᱭᱟᱜ ᱠᱤᱱᱛᱩ ᱚᱞᱨᱮᱰᱤ ᱧᱮᱞ ᱟᱠᱟᱱᱟ ᱱᱤᱛᱚᱜ ᱵᱟᱨᱭᱟ ᱠᱟᱛᱷᱟ, ᱯᱟᱧᱡᱟᱵᱽ ᱨᱮᱱ ᱡᱟᱦᱟᱸ ᱥᱤᱨᱟᱹ ᱢᱚᱱᱛᱨᱤ ᱢᱮᱱᱟᱭᱟ, ᱩᱱᱤ ᱠᱤᱱᱛᱩ ᱚᱞᱨᱮᱰᱤ ᱯᱩᱨᱟᱹᱣ ᱟᱠᱟᱫᱼᱟ, ᱡᱟᱦᱟᱸ ᱫᱚ ᱢᱚᱦᱚᱞᱞᱟ ᱠᱞᱤᱱᱤᱠ, ᱡᱟᱦᱟᱸ ᱫᱚ ᱦᱮᱞᱛᱷ ᱤᱫᱤ ᱠᱟᱛᱮ ᱯᱨᱟᱛᱷᱚᱢᱤᱠ ᱥᱩᱵᱤᱫᱷᱟ, ᱡᱟᱦᱟᱸ ᱫᱚ ᱟᱢ ᱟᱫᱢᱤ ᱠᱚᱣᱟᱜ ᱧᱟᱢ ᱨᱮᱭᱟᱜ ᱠᱟᱛᱷᱟ, ᱚᱱᱟ ᱠᱤᱱᱛᱩ ᱚᱞᱨᱮᱰᱤ ᱪᱟᱹᱞᱩ ᱠᱮᱫᱼᱟ ᱚᱸᱰᱮᱱᱤᱡ ᱥᱤᱨᱟᱹ ᱢᱚᱱᱛᱨᱤ᱾ ᱟᱨ ᱤᱱᱟᱹ ᱛᱟᱭᱚᱢ ᱡᱟᱦᱟᱸ ᱯᱷᱨᱤ ᱵᱤᱡᱽᱞᱤ ᱨᱮᱭᱟᱜ ᱠᱟᱛᱷᱟ ᱠᱚ ᱞᱟᱹᱭ ᱞᱮᱜᱼᱟ ᱟᱢ ᱟᱫᱢᱤ ᱯᱟᱨᱴᱤ ᱚᱸᱰᱮ ᱥᱚᱨᱠᱟᱨ ᱦᱤᱡᱩᱜ ᱢᱟᱲᱟᱝ ᱨᱮ, ᱟᱨ ᱚᱱᱟ ᱦᱚᱸ ᱠᱤᱱᱛᱩ ᱚᱞᱨᱮᱰᱤ ᱠᱤᱱᱛᱩ ᱯᱟᱧᱡᱟᱵᱽ ᱯᱚᱱᱚᱛ ᱨᱮ ᱡᱟᱦᱟᱸ ᱡᱚᱱᱛᱟ ᱠᱚ ᱢᱮᱱᱟᱜ ᱠᱚᱣᱟ, ᱡᱟᱦᱟᱸ ᱟᱢ ᱡᱚᱱᱛᱟ ᱢᱮᱱᱟᱜ ᱠᱚᱣᱟ, ᱱᱩᱠᱩ ᱠᱤᱱᱛᱩ ᱚᱱᱟ ᱨᱮᱭᱟᱜ ᱥᱩᱵᱤᱫᱷᱟ ᱨᱮᱭᱟᱜ ᱡᱟᱦᱟᱸ ᱞᱟᱵᱷ, ᱚᱱᱟ ᱠᱤᱱᱛᱩ ᱠᱚ ᱮᱛᱚᱦᱚᱵ ᱟᱠᱟᱱᱟ᱾ ᱛᱚᱵᱮ ᱱᱤᱛᱚᱜ ᱧᱮᱞ ᱞᱮᱠᱷᱟᱱ ᱱᱚᱣᱟ ᱠᱮᱱᱫᱨᱤᱭᱚ ᱥᱚᱨᱠᱟᱨ ᱵᱟᱨ ᱵᱟᱨ ᱠᱩᱨᱩᱢᱩᱴᱩᱭᱮᱫᱼᱟ, ᱱᱚᱣᱟ ᱫᱚ ᱠᱤᱱᱛᱩ ᱪᱮᱠᱟ ᱞᱮᱠᱟᱛᱮ ᱡᱟᱦᱟᱸ ᱫᱚ ᱠᱮᱡᱨᱤᱣᱟᱞᱟᱜ ᱡᱟᱦᱟᱸ ᱯᱚᱯᱩᱞᱟᱨᱤᱴᱤ, ᱡᱟᱦᱟᱸ ᱫᱚ ᱫᱤᱞᱞᱤ ᱨᱮᱱ ᱥᱤᱠᱠᱷᱟ ᱢᱚᱱᱛᱨᱤᱭᱟᱜ ᱡᱟᱦᱟᱸ ᱯᱚᱯᱩᱞᱟᱨᱤᱴᱤ, ᱱᱚᱣᱟ ᱠᱤᱱᱛᱩ ᱪᱮᱠᱟ ᱞᱮᱠᱟᱛᱮ ᱯᱷᱞᱚᱯᱚᱜᱼᱟ, ᱚᱱᱟ ᱨᱮᱭᱟᱜ ᱜᱮ ᱠᱩᱨᱩᱢᱩᱴᱩᱭᱮᱫᱼᱟ᱾ ᱪᱮᱫᱟᱜ ᱥᱮ ᱡᱟᱦᱟᱸ ᱵᱟᱨᱭᱟ ᱥᱮᱠᱴᱚᱨ ᱨᱮ ᱟᱹᱰᱤ ᱜᱮ ᱩᱛᱱᱟᱹᱣ ᱦᱩᱭ ᱟᱠᱟᱱᱟ, ᱟᱹᱰᱤ ᱜᱮ ᱥᱩᱵᱤᱫᱷᱟ ᱫᱤᱞᱞᱤ ᱨᱮᱱ ᱡᱚᱱᱚᱛᱟ ᱠᱚ ᱧᱟᱢ ᱟᱠᱟᱫᱼᱟ, ᱢᱤᱫ ᱢᱟ ᱮᱰᱩᱠᱮᱥᱚᱱ ᱟᱨ ᱫᱚᱥᱟᱨ ᱫᱚ ᱦᱮᱞᱛᱷ᱾ ᱱᱚᱣᱟ ᱢᱟᱲᱟᱝ ᱜᱮ ᱧᱮᱞ ᱟᱠᱟᱱᱟ, ᱡᱟᱦᱟᱸ ᱫᱤᱞᱞᱤ ᱨᱮᱱ ᱦᱮᱞᱛᱷ ᱢᱤᱱᱤᱥᱴᱟᱨ ᱡᱮᱦᱮᱛᱩ ᱱᱟᱯᱟᱭᱮ ᱠᱟᱹᱢᱤ ᱟᱠᱟᱫᱼᱟ, ᱚᱱᱟ ᱯᱷᱞᱚᱯ ᱨᱮᱭᱟᱜ ᱠᱚ ᱠᱩᱨᱩᱢᱩᱴᱩ ᱞᱮᱫᱼᱟ᱾ ᱟᱨ ᱚᱱᱟ ᱦᱚᱛᱮᱡ ᱛᱮ ᱫᱤᱞᱞᱤ ᱨᱮᱱ ᱦᱮᱞᱛᱷ ᱢᱤᱱᱤᱥᱴᱟᱨ ᱚᱞᱨᱮᱰᱤ ᱠᱤᱱᱛᱩ ᱱᱤᱛᱚᱜ ᱡᱮᱞ ᱨᱮ ᱢᱮᱱᱟᱭᱟ, ᱥᱚᱛᱮᱱᱫᱨᱚ ᱡᱮᱱ, ᱩᱱᱤ ᱚᱞᱨᱮᱰᱤ ᱡᱮᱞ ᱨᱮ ᱢᱮᱱᱟᱭᱟ᱾ ᱟᱨ ᱱᱚᱣᱟ ᱫᱚ ᱥᱚᱢᱯᱩᱨᱱᱚ ᱠᱮᱱᱫᱨᱤᱭᱚ ᱥᱚᱨᱠᱟᱨ ᱟᱠᱚ ᱠᱚ ᱠᱩᱨᱩᱢᱩᱴᱩᱭᱮᱫᱼᱟ᱾ ᱟᱨ ᱚᱱᱟ ᱠᱚ ᱦᱚᱛᱮᱡ ᱛᱮᱜᱮ ᱛᱮᱦᱮᱧ ᱦᱚᱸ ᱠᱤᱱᱛᱩ ᱫᱤᱞᱞᱤ ᱨᱮᱱ ᱥᱤᱠᱠᱷᱟ ᱢᱚᱱᱛᱨᱤ ᱢᱚᱱᱤᱥ ᱥᱤᱥᱳᱫᱤᱭᱟ ᱚᱲᱟᱜ ᱨᱮ ᱪᱷᱟᱯᱮᱢᱟᱨᱤ ᱨᱮᱠᱚ ᱪᱟᱞᱟᱣ ᱠᱟᱱᱟ᱾ ᱛᱚᱵᱮ ᱱᱤᱛ ᱦᱟᱹᱵᱤᱡ ᱛᱮ ᱡᱟᱦᱟᱸ ᱵᱟᱰᱟᱭ ᱧᱟᱢ ᱟᱠᱟᱱ, ᱠᱮᱡᱨᱤᱣᱟᱞ ᱠᱷᱚᱱ ᱮᱛᱚᱦᱚᱵ ᱠᱟᱛᱮ ᱟᱯ ᱯᱟᱨᱴᱤ ᱨᱮᱱ ᱡᱟᱦᱟᱸ ᱛᱤᱱᱟᱹᱜ ᱜᱮ ᱠᱮᱱᱫᱨᱤᱭᱚ ᱱᱮᱛᱟ ᱢᱮᱱᱟᱜ ᱠᱚᱣᱟ, ᱱᱩᱠᱩ ᱥᱟᱱᱟᱢ ᱦᱚᱲ ᱜᱮ ᱥᱤᱵᱤᱟᱭ ᱥᱣᱟᱜᱚᱛ ᱠᱚ ᱡᱟᱱᱟᱣ ᱟᱠᱟᱫ ᱠᱚᱣᱟ, ᱥᱟᱜᱚᱛ ᱟᱠᱟᱫ ᱠᱚᱣᱟ ᱠᱚ, ᱟᱨ ᱠᱚ ᱢᱮᱱ ᱟᱠᱟᱫ ᱠᱚᱣᱟ, ᱟᱯᱮᱭᱟᱜ ᱡᱟᱦᱟᱸ ᱞᱮᱠᱟ ᱡᱩᱫᱤ ᱥᱚᱦᱚᱡᱳᱜᱤᱛᱟ ᱞᱟᱜᱟᱜ ᱠᱷᱟᱱ, ᱟᱢ ᱟᱫᱢᱤ ᱯᱟᱦᱴᱟ ᱠᱷᱚᱱ ᱯᱩᱨᱟᱹ ᱥᱚᱦᱚᱡᱳᱜᱤᱛᱟ ᱠᱚ ᱮᱢᱟ᱾ ᱪᱮᱫᱟᱜ ᱥᱮ ᱟᱢ ᱟᱫᱢᱤ ᱯᱟᱨᱴᱤ ᱤᱫᱤ ᱠᱟᱛᱮ ᱡᱟᱦᱟᱸ ᱥᱚᱱᱫᱮᱦᱚ ᱥᱮ ᱡᱟᱦᱟᱸ ᱵᱤᱡᱮᱯᱤ ᱥᱚᱨᱠᱟᱨᱮ ᱠᱩᱨᱩᱢᱩᱴᱩᱭᱮᱫ ᱠᱟᱱ ᱯᱷᱞᱚᱯ ᱨᱮᱭᱟᱜ, ᱚᱱᱟ ᱡᱟᱛᱮ ᱟᱹᱰᱤ ᱞᱚᱜᱚᱱ ᱥᱟᱢᱟᱝ ᱨᱮ ᱦᱤᱡᱩᱜ, ᱱᱚᱣᱟ ᱫᱚ ᱠᱷᱩᱫ ᱟᱯ ᱯᱟᱨᱴᱤ ᱨᱮᱱ ᱢᱟᱨᱟᱝ ᱟᱹᱜᱩᱣᱟᱹᱱ ᱠᱚᱠᱚ ᱢᱮᱱ ᱟᱠᱟᱫᱼᱟ᱾ ᱛᱚᱵᱮ ᱱᱤᱛ ᱦᱟᱹᱵᱤᱡ ᱛᱮ ᱪᱮᱫ ᱦᱚᱸ ᱥᱤᱵᱤᱟᱭ ᱵᱟᱝ ᱠᱚ ᱧᱟᱢ ᱟᱠᱟᱫᱟ ᱢᱚᱱᱤᱥ ᱥᱤᱥᱳᱫᱤᱭᱟ ᱚᱲᱟᱜ ᱠᱷᱚᱱ᱾ ᱠᱩᱱᱟᱹᱢᱤ᱾ ᱠᱚ ᱢᱮᱱ ᱮᱫᱟ᱾ ᱠᱩᱱᱟᱹᱢᱤ, ᱟᱢᱟᱜ ᱡᱟᱦᱟᱸ ᱠᱩᱠᱞᱤᱢ ᱫᱚᱦᱚ ᱞᱮᱫ, ᱚᱱᱟ ᱠᱞᱤᱭᱟᱨ ᱥᱟᱺᱦᱤᱡ ᱵᱟᱝ ᱤᱧ ᱟᱸᱡᱚᱢ ᱞᱮᱜᱼᱟ᱾ ᱟᱨ ᱢᱤᱫ ᱫᱷᱟᱣ ᱡᱩᱫᱤᱢ ᱠᱩᱠᱞᱤ ᱞᱮᱠᱷᱟᱡ ᱱᱟᱯᱟᱭᱚᱜᱼᱟ᱾ ᱯᱟᱯᱩᱞ, ᱟᱢ ᱥᱟᱶᱨᱮ ᱛᱟᱦᱮᱱ ᱢᱮ᱾ ᱱᱤᱛᱚᱜ ᱟᱯ ᱯᱟᱨᱴᱤ ᱨᱮᱱ ᱮᱴᱟᱜ ᱱᱮᱛᱟ ᱠᱚ ᱱᱚᱣᱟ ᱤᱫᱤ ᱠᱟᱛᱮ ᱪᱮᱫ ᱠᱚ ᱢᱮᱱ ᱮᱫᱟ, ᱚᱱᱟ ᱯᱩᱭᱞᱩ ᱨᱮᱵᱚᱱ ᱟᱸᱡᱚᱢ ᱞᱮᱜᱮ᱾ केजरीवाल जी तीन बार दिल्ली का चुनाव जीतते हैं, एक बार नहीं, तीन बार दिल्ली में भारतीय जनता पार्टी को धूल चटाने का काम करते हैं। पंजाब गए, वहां आम आदमी पार्टी जीती, प्रचंड बहुमत के साथ आम आदमी पार्टी जीती। दिल्ली और पंजाब जीतने के बाद अरविंद केजरीवाल जी की लोकप्रियता पूरे देश में बढ़ रही है। पूरे देश में केजरीवाल का संदेश, शिक्षा और स्वास्थ्य का मॉडल पहुंच रहा है। पूरे देश में केजरीवाल के नाम पर लोग जुड़ रहे हैं, आम आदमी पार्टी से जुड़ रहे हैं। अभी 2 दिन पहले भारत को दुनिया का नंबर 1 देश बनाने का एक अभियान उन्होंने शुरू किया, जिसके समर्थन में देश के अलग अलग हिस्सों के लोग जुड़ रहे हैं। नरेंद्र मोदी जी के गृह राज्य गुजरात तक में उसमें बड़ा समर्थन हमें मिल रहा है। और जब केजरीवाल की लोकप्रियता बढ़ रही है, केजरीवाल चुनाव में जीत रहे हैं, एक के बाद दूसरा स्टेट, दूसरे के बाद तीसरे स्टेट में पहुंच रहे हैं, तो उसका सबसे प्रमुख कारण है दिल्ली का शिक्षा और स्वास्थ्य का मॉडल, दिल्ली के शिक्षा और स्वास्थ्य की क्रांति। इस बात से परेशान होकर, इस बात से हैरान होकर नरेंद्र मोदी जी को रात में नींद नहीं आती। उनको सिर्फ एक ही चिंता लगी रहती है कि कैसे केजरीवाल को रोकना है, कैसे शिक्षा मॉडल को रोकना है, कैसे स्वास्थ्य को मॉडल को रोकना है। लेकिन मोदी जी, मैं आपको बताना चाहता हूं, ना अब केजरीवाल आपसे रुकने वाले हैं, ना शिक्षा का मॉडल रुकने वाला है और ना ही स्वास्थ्य का मॉडल रुकने वाला है। ᱟᱵᱚ ᱧᱮᱞᱮᱜᱼᱟ ᱵᱚᱱ, ᱡᱟᱦᱟᱸ ᱫᱤᱞᱞᱤ ᱨᱮ ᱱᱤᱭᱟᱹ ᱚᱠᱛᱮ ᱨᱮ ᱮᱰᱩᱠᱮᱥᱚᱱ ᱟᱨ ᱦᱮᱞᱛᱷ ᱨᱮᱱᱟᱜ ᱡᱟᱦᱟᱸ ᱢᱚᱰᱮᱞ ᱢᱮᱱᱟᱜ ᱟᱠᱟᱫᱟ, ᱚᱱᱟ ᱧᱮᱞ ᱠᱟᱛᱮ ᱜᱮ ᱯᱟᱞᱮ ᱠᱷᱟᱱ ᱵᱟᱹᱭ ᱵᱟᱹᱭ ᱛᱮ ᱟᱢ ᱟᱫᱢᱤ ᱯᱟᱨᱴᱤᱭᱟᱜ ᱡᱚᱱᱚᱯᱨᱤᱭᱚᱛᱟ ᱵᱟᱹᱲᱛᱤ ᱤᱫᱤᱜ ᱠᱟᱱᱟ᱾ ᱟᱨ ᱱᱚᱣᱟ ᱤᱫᱤ ᱠᱟᱛᱮ ᱜᱮ ᱛᱟᱞᱢᱟ ᱥᱚᱨᱠᱟᱨ ᱟᱯ ᱯᱟᱨᱴᱤ ᱨᱮᱱ ᱡᱟᱦᱟᱸᱭ ᱢᱟᱨᱟᱝ ᱟᱹᱜᱩᱣᱟᱹᱱ ᱠᱚ ᱢᱮᱱᱟᱜ ᱠᱚᱣᱟ, ᱥᱚᱛᱮᱱᱫᱚᱨ ᱡᱮᱱ, ᱢᱚᱱᱤᱥ ᱥᱤᱥᱳᱰᱤᱭᱟ, ᱱᱩᱠᱩ ᱠᱚ ᱪᱮᱛᱟᱱ ᱨᱮ ᱥᱤᱵᱤᱟᱭ ᱠᱟᱨᱣᱟᱭ ᱨᱮᱱᱟᱜ ᱮ ᱠᱩᱨᱩᱢᱩᱴᱩᱭᱮᱫᱟ᱾ ᱟᱨ ᱱᱚᱣᱟ ᱡᱟᱦᱟᱸ ᱵᱟᱨᱭᱟ ᱢᱚᱰᱮᱞ ᱤᱫᱤ ᱠᱟᱛᱮ ᱜᱮ ᱡᱚᱱᱚᱯᱨᱤᱭᱚᱛᱟ ᱵᱟᱹᱲᱛᱤᱜ ᱠᱟᱱᱟ ᱟᱢ ᱟᱫᱢᱤ ᱯᱟᱨᱴᱤᱭᱟᱜ, ᱚᱱᱟ ᱠᱤᱱ ᱵᱟᱨᱭᱟ ᱢᱚᱰᱮᱞ ᱜᱮ ᱨᱟᱹᱯᱩᱫ ᱨᱮᱱᱟᱜ ᱠᱩᱨᱩᱢᱩᱴᱩ ᱨᱮ ᱛᱟᱞᱢᱟ ᱥᱚᱨᱠᱟᱨ᱾ ᱟᱨ ᱱᱚᱣᱟ ᱤᱫᱤ ᱠᱟᱛᱮ ᱟᱯ ᱯᱟᱨᱴᱤ ᱨᱮᱱ ᱢᱟᱨᱟᱝ ᱱᱮᱛᱟ ᱥᱚᱧᱡᱚᱭ ᱥᱤᱝ ᱥᱟᱶᱛᱮ ᱨᱟᱜᱷᱚᱵ ᱪᱟᱰᱰᱟ ᱟᱹᱰᱤ ᱟᱭᱢᱟ ᱠᱟᱛᱷᱟ ᱠᱚᱜᱮ ᱠᱚ ᱞᱟᱹᱭ ᱟᱠᱟᱫᱟ ᱡᱮ ᱛᱟᱞᱢᱟ ᱥᱚᱨᱠᱟᱨ ᱡᱟᱦᱟᱸ ᱞᱮᱠᱟ ᱱᱤᱭᱟᱹ ᱚᱠᱛᱮ ᱨᱮ ᱟᱢ ᱟᱫᱢᱤ ᱯᱟᱨᱴᱤᱭᱟᱜ ᱡᱚᱱᱚᱯᱨᱤᱭᱚᱛᱟ ᱵᱟᱹᱲᱛᱤᱜ ᱠᱟᱱᱟ, ᱥᱟᱶᱛᱮ ᱜᱩᱡᱽᱨᱟᱴ ᱯᱚᱱᱚᱛ ᱨᱮᱦᱚᱸ ᱡᱟᱦᱟᱸ ᱞᱮᱠᱟ ᱱᱤᱭᱟᱹ ᱚᱠᱛᱮ ᱨᱮ ᱧᱮᱞᱚᱜ ᱠᱟᱱᱟ ᱵᱟᱹᱲᱛᱤᱜ ᱠᱟᱱ ᱛᱟᱠᱚᱣᱟ ᱡᱚᱱᱚᱯᱨᱤᱭᱚᱛᱟ, ᱚᱱᱟ ᱠᱷᱟᱹᱛᱤᱨ ᱜᱮ ᱛᱟᱞᱢᱟ ᱥᱚᱨᱠᱟᱨ ᱱᱚᱝᱠᱟᱱᱟᱜ ᱮ ᱠᱟᱹᱢᱤᱭᱮᱫᱟ᱾ ᱟᱨ ᱱᱤᱛᱚᱜ ᱟᱨᱦᱚᱸ ᱞᱟᱭᱤᱵᱷ ᱨᱮ ᱤᱧ ᱥᱟᱞᱟᱜ ᱮ ᱡᱚᱯᱲᱟᱣ ᱟᱠᱟᱱᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱯᱟᱯᱩᱞ ᱢᱩᱨᱢᱩ᱾ ᱟᱵᱚ ᱟᱨᱦᱚᱸ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱵᱚᱱ ᱜᱟᱯᱟᱞ ᱢᱟᱨᱟᱣ ᱞᱮᱜᱮ᱾ ᱯᱟᱯᱩᱞ, ᱡᱟᱦᱟᱸ ᱞᱮᱠᱟ ᱧᱮᱞᱚᱜ ᱠᱟᱱᱟ ᱵᱟᱹᱭ ᱵᱟᱹᱭ ᱛᱮ ᱟᱢ ᱟᱫᱢᱤ ᱯᱟᱨᱴᱤᱭᱟᱜ ᱠᱤᱱᱛᱩ ᱡᱚᱱᱚᱯᱨᱤᱭᱚᱛᱟ ᱵᱟᱹᱲᱛᱤ ᱤᱫᱤᱜ ᱠᱟᱱᱟ, ᱥᱟᱶᱛᱮ ᱯᱨᱚᱫᱷᱟᱱ ᱢᱚᱱᱛᱨᱤ ᱡᱟᱦᱟᱸ ᱱᱤᱡᱮᱨᱟᱜ ᱮᱞᱟᱠᱟ ᱠᱟᱱ ᱛᱟᱭ, ᱢᱮᱱᱫᱚ ᱜᱩᱡᱽᱨᱟᱴ, ᱚᱸᱰᱮ ᱦᱚᱸ ᱠᱤᱱᱛᱩ ᱟᱯ ᱯᱟᱨᱴᱤᱭᱟᱜ ᱡᱚᱱᱚᱯᱨᱤᱭᱚᱛᱟ ᱵᱟᱹᱲᱛᱤᱜ ᱠᱟᱱᱟ᱾ ᱟᱨ ᱱᱚᱣᱟ ᱠᱚ ᱠᱟᱨᱚᱱ ᱠᱷᱟᱹᱛᱤᱨ ᱜᱮ ᱠᱤ ᱛᱟᱞᱢᱟ ᱥᱚᱨᱠᱟᱨ ᱟᱯ ᱯᱟᱨᱴᱤ ᱨᱮᱱ ᱱᱚᱝᱠᱟ ᱢᱟᱨᱟᱝ ᱟᱹᱜᱩᱣᱟᱱ ᱠᱚ ᱪᱮᱛᱟᱱ ᱨᱮ ᱠᱟᱨᱣᱟᱭ ᱨᱮᱱᱟᱜ ᱮ ᱠᱩᱨᱩᱢᱩᱴᱩᱭᱮᱫᱟ? ᱦᱮᱸ, ᱮᱠᱟᱞ ᱜᱮ ᱠᱩᱱᱟᱹᱢᱤ, ᱡᱟᱦᱟᱸ ᱫᱚ ᱫᱤᱞᱞᱤ ᱟᱨ ᱯᱟᱧᱡᱟᱵᱽ ᱠᱷᱚᱱ ᱮᱛᱚᱦᱚᱵ ᱠᱟᱛᱮ ᱱᱤᱛᱚᱜ ᱠᱤᱱᱛᱩ ᱵᱷᱟᱨᱚᱛ ᱫᱤᱥᱚᱢ ᱨᱮ ᱡᱟᱦᱟᱸ ᱮᱴᱟᱜ ᱠᱚ ᱯᱚᱱᱚᱛ ᱢᱮᱱᱟᱜᱼᱟ, ᱢᱮᱱᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱡᱟᱦᱟᱸ ᱜᱚᱲ, ᱟᱭᱟᱜ ᱡᱟᱦᱟᱸ ᱱᱤᱡᱮᱨ ᱨᱟᱡᱽᱡᱚ ᱠᱟᱱ ᱜᱩᱡᱽᱨᱟᱴ ᱨᱮᱦᱚᱸ ᱠᱤᱱᱛᱩ ᱵᱤᱫᱷᱟᱱ ᱥᱚᱵᱷᱟ ᱵᱟᱪᱷᱱᱟᱣ ᱟᱹᱰᱤ ᱞᱚᱜᱚᱱ ᱜᱮ ᱥᱮᱴᱮᱨ ᱠᱟᱱᱟ᱾ ᱟᱨ ᱚᱱᱟ ᱢᱟᱲᱟᱝ ᱨᱮ ᱠᱤᱱᱛᱩ ᱟᱢ ᱟᱫᱢᱤ ᱯᱟᱨᱴᱤ ᱚᱸᱰᱮ ᱪᱩᱱᱟᱵᱤ ᱯᱨᱚᱪᱟᱨ ᱞᱟᱹᱜᱤᱫ, ᱢᱮᱱᱫᱚ ᱵᱟᱪᱷᱱᱟᱣ ᱯᱨᱚᱪᱟᱨ ᱞᱟᱹᱜᱤᱫ ᱟᱢ ᱟᱫᱢᱤ ᱯᱟᱨᱴᱤ ᱨᱮᱱ ᱡᱟᱦᱟᱸᱭ ᱚᱞ ᱤᱱᱰᱤᱭᱟ ᱱᱮᱥᱱᱟᱞ ᱠᱚᱱᱵᱷᱮᱱᱟᱨ, ᱢᱮᱱᱫᱚ ᱫᱤᱞᱞᱤ ᱯᱚᱱᱚᱛ ᱨᱮᱱ ᱢᱩᱠᱠᱷᱚᱢᱚᱱᱛᱨᱤ ᱚᱨᱵᱤᱱᱫ ᱠᱮᱡᱨᱤᱣᱟᱞ ᱵᱟᱨ ᱵᱟᱨ ᱜᱩᱡᱽᱨᱟᱴ ᱯᱚᱱᱚᱛ ᱥᱚᱯᱷᱚᱨ ᱨᱮ ᱪᱟᱞᱟᱜ ᱠᱟᱱᱟ ᱟᱨ ᱚᱸᱰᱮ ᱚᱞᱨᱮᱰᱤ ᱚᱸᱰᱮᱱ ᱠᱚ ᱡᱚᱱᱛᱟ ᱞᱟᱹᱜᱤᱫ ᱟᱹᱰᱤᱜᱟᱱ ᱯᱨᱚᱛᱤᱥᱨᱩᱛᱤ ᱦᱚᱸ ᱠᱟᱛᱷᱟᱭ ᱮᱢ ᱟᱠᱟᱫᱟ᱾ ᱛᱚᱵᱮ ᱫᱤᱞᱞᱤ ᱟᱨ ᱯᱟᱧᱡᱟᱵᱽ ᱞᱮᱠᱟᱜᱮ ᱡᱟᱦᱟᱸ ᱜᱩᱡᱽᱨᱟᱴ ᱯᱚᱱᱚᱛ ᱨᱮᱦᱚᱸ ᱡᱟᱦᱟᱸᱭ ᱟᱭᱟᱜ ᱢᱮᱱᱤᱯᱷᱮᱥᱴᱳ ᱨᱮ ᱡᱟᱦᱟᱸᱭ ᱩᱪᱷᱟᱹᱱ ᱟᱠᱟᱫ, ᱚᱱᱟ ᱥᱟᱶᱛᱮ ᱩᱪᱷᱟᱹᱱ ᱟᱠᱟᱫ, ᱡᱮᱦᱮᱛᱩ ᱜᱩᱡᱽᱨᱟᱴ ᱯᱚᱱᱚᱛ ᱨᱮ ᱟᱹᱫᱤᱵᱟᱹᱥᱤᱭᱟᱜ ᱥᱚᱝᱠᱷᱟ ᱡᱚᱛᱚ ᱠᱷᱚᱱ ᱵᱟᱹᱲᱛᱤ ᱜᱮᱭᱟ, ᱚᱱᱟᱛᱮ ᱟᱹᱫᱤᱵᱟᱹᱥᱤ ᱠᱚ ᱞᱟᱹᱜᱤᱫ ᱛᱮ ᱠᱤᱱᱛᱩ ᱢᱟᱨᱟᱝ ᱩᱪᱷᱟᱹᱱ ᱚᱨᱵᱤᱱᱫ ᱠᱮᱡᱨᱤᱣᱟᱞᱟᱜ ᱢᱚᱪᱟ ᱠᱷᱚᱱ ᱟᱸᱡᱚᱢ ᱮᱱᱟ᱾ ᱚᱨᱵᱤᱱᱫ ᱠᱮᱡᱨᱤᱣᱟᱞ ᱢᱮᱱ ᱠᱮᱜᱼᱟᱭ, ᱜᱩᱡᱽᱨᱟᱴ ᱯᱚᱱᱚᱛ ᱨᱮ ᱪᱟᱞᱟᱣ ᱠᱟᱛᱮ ᱡᱩᱫᱤ ᱜᱩᱡᱽᱨᱟᱴ ᱯᱚᱱᱚᱛ ᱨᱮ ᱟᱢ ᱟᱫᱢᱤ ᱯᱟᱨᱴᱤᱭᱟᱜ ᱥᱚᱨᱠᱟᱨ ᱛᱮᱭᱟᱨ ᱞᱮᱱᱠᱷᱟᱱ, ᱡᱟᱦᱟᱸ ᱫᱚ ᱯᱷᱨᱤ ᱥᱤᱠᱥᱟ, ᱯᱷᱨᱤ ᱵᱤᱡᱽᱞᱤ ᱟᱨ ᱯᱷᱨᱤ ᱦᱮᱞᱛᱷ ᱤᱫᱤ ᱠᱟᱛᱮ, ᱦᱮᱞᱛᱷ ᱠᱷᱚᱱ ᱮᱛᱚᱦᱚᱵ ᱠᱟᱛᱮ ᱡᱟᱦᱟᱸ ᱟᱹᱫᱤᱵᱟᱹᱥᱤ ᱠᱚ ᱞᱟᱹᱜᱤᱫ ᱡᱟᱦᱟᱸ ᱯᱮᱥᱟ ᱠᱟᱹᱱᱩᱱ ᱡᱟᱦᱟᱸ ᱢᱮᱱᱟᱜᱼᱟ, ᱚᱱᱟ ᱠᱤᱱᱛᱩ ᱚᱞᱨᱮᱰᱤ ᱞᱟᱹᱜᱩᱭᱟ, ᱡᱩᱫᱤ ᱟᱡ ᱚᱸᱰᱮ ᱵᱤᱫᱷᱟᱱ ᱥᱚᱵᱷᱟ ᱵᱟᱪᱷᱱᱟᱣ ᱛᱟᱞᱟᱛᱮ ᱥᱚᱨᱠᱟᱨ ᱨᱮ ᱦᱮᱡ ᱞᱮᱱᱠᱷᱟᱱ ᱜᱩᱡᱽᱨᱟᱴ ᱯᱚᱱᱚᱛ ᱨᱮ, ᱛᱟᱦᱚᱞᱮ ᱟᱹᱫᱤᱵᱟᱹᱥᱤ ᱠᱚᱣᱟᱜ ᱡᱟᱦᱟᱸ ᱯᱮᱥᱟ ᱮᱠᱴ ᱢᱮᱱᱟᱜᱼᱟ, ᱱᱚᱣᱟ ᱠᱟᱹᱱᱩᱱ ᱞᱟᱹᱜᱩ ᱨᱮᱭᱟᱜ ᱠᱟᱛᱷᱟ ᱦᱚᱸᱭ ᱞᱟᱹᱭ ᱠᱟᱫᱟ᱾ ᱪᱮᱫᱟᱜ ᱥᱮ ᱯᱮᱥᱟ ᱮᱠᱴ ᱦᱚᱛᱮᱡ ᱛᱮ ᱟᱹᱫᱤᱵᱟᱹᱥᱤ ᱠᱚ ᱟᱹᱰᱤᱜᱟᱱ ᱩᱛᱱᱟᱹᱣ ᱦᱩᱭ ᱫᱟᱲᱮᱭᱟᱜ ᱛᱟᱠᱚᱣᱟ ᱥᱮ ᱟᱹᱰᱤᱜᱟᱱ ᱥᱩᱵᱤᱫᱷᱟ ᱦᱚᱸᱠᱚ ᱧᱟᱢ ᱫᱟᱲᱮᱭᱟᱜᱼᱟ ᱥᱚᱨᱠᱟᱨ ᱯᱟᱦᱴᱟ ᱠᱷᱚᱱ, ᱟᱨ ᱚᱱᱟ ᱦᱚᱛᱮᱡ ᱛᱮ ᱱᱚᱝᱠᱟᱱ ᱠᱟᱛᱷᱟᱭ ᱩᱪᱷᱟᱹᱱ ᱟᱠᱟᱫᱟ᱾ ᱛᱚᱵᱮ ᱱᱤᱛᱚᱜ ᱧᱮᱞ ᱞᱮᱠᱷᱟᱱ ᱠᱮᱱᱫᱨᱤᱭᱚ ᱥᱚᱨᱠᱟᱨ ᱵᱟᱨ ᱵᱟᱨ ᱜᱮ, ᱠᱮᱱᱫᱨᱤᱭᱚ ᱥᱚᱨᱠᱟᱨ ᱢᱮᱱᱫᱚ ᱵᱤᱦᱟᱨ ᱨᱮᱭᱟᱜ ᱠᱟᱛᱷᱟ ᱡᱟᱦᱟᱸ ᱚᱠᱛᱚ ᱦᱤᱡᱩᱜᱼᱟ, ᱩᱱ ᱚᱠᱛᱚ ᱱᱚᱣᱟ ᱢᱟᱲᱟᱝ ᱨᱮᱵᱚᱱ ᱧᱮᱞ ᱟᱠᱟᱫᱼᱟ, ᱵᱤᱦᱟᱨ ᱨᱮ NDA ᱡᱳᱴ ᱨᱮᱭᱟᱜ ᱥᱚᱨᱠᱟᱨ ᱛᱟᱦᱮᱸ ᱠᱟᱱᱟ ᱟᱨ NDA ᱡᱳᱴ ᱨᱮ ᱠᱤᱱᱛᱩ ᱥᱤᱨᱟᱹ ᱢᱚᱱᱛᱨᱤ ᱞᱮᱠᱟᱛᱮ ᱛᱟᱦᱮᱸ ᱠᱟᱱᱟ ᱱᱤᱛᱤᱥ ᱠᱩᱢᱟᱨ᱾ ᱛᱚᱵᱮ ᱴᱷᱤᱠ ᱜᱮᱭᱟ, ᱥᱟᱱᱟᱢᱟᱜ ᱜᱮ ᱴᱷᱤᱠ ᱛᱟᱦᱮᱸ ᱠᱟᱱᱟ᱾ ᱛᱚᱵᱮ ᱡᱟᱦᱟᱸ ᱚᱠᱛᱚ ᱜᱮ ᱱᱤᱛᱤᱥ ᱠᱩᱢᱟᱨ, JDU ᱨᱮᱱ ᱢᱟᱨᱟᱝ ᱟᱹᱜᱩᱣᱟᱹᱱ ᱱᱤᱛᱤᱥ ᱠᱩᱢᱟᱨ NDA ᱡᱳᱴ ᱠᱷᱚᱱ ᱩᱰᱩᱠ ᱠᱟᱛᱮ ᱡᱚᱠᱷᱚᱱ ᱜᱮ RJD ᱟᱜ ᱢᱟᱦᱟᱜᱚᱴᱵᱚᱱᱫᱷᱚᱱ ᱨᱮ ᱪᱟᱞᱟᱣ ᱮᱱᱟ, ᱩᱱ ᱚᱠᱛᱚ ᱜᱮ ᱠᱤᱱᱛᱩ ᱠᱮᱱᱫᱨᱤᱭᱚ ᱥᱚᱨᱠᱟᱨ, ᱡᱟᱦᱟᱸ ᱫᱚ ᱵᱤᱦᱟᱨ ᱯᱚᱱᱚᱛ ᱨᱮᱱ 33 ᱜᱚᱴᱟᱝ ᱢᱚᱱᱛᱨᱤ ᱢᱩᱫᱽᱨᱮ, ᱢᱮᱱᱫᱚ 31 ᱜᱚᱴᱟᱝ ᱢᱚᱱᱛᱨᱤ ᱥᱚᱵᱷᱟ ᱨᱮᱱ ᱥᱚᱫᱚᱥᱥᱚ ᱟᱨ ᱰᱮᱯᱩᱴᱤ CM ᱟᱨ CM ᱦᱚᱛᱮᱡ ᱛᱮ 33 ᱜᱚᱴᱟᱝ ᱴᱳᱴᱟᱞ ᱢᱚᱱᱛᱨᱤ ᱥᱚᱵᱷᱟ ᱠᱚ ᱢᱩᱫᱽᱨᱮ ᱱᱤᱛᱚᱜ ᱠᱤᱱᱛᱩ 27 ᱜᱚᱴᱟᱝ ᱢᱚᱱᱛᱨᱤ ᱜᱮ ᱱᱤᱛᱚᱜ ᱠᱟᱨᱟᱯᱥᱚᱱ ᱮ ᱞᱟᱹᱭᱮᱫ ᱠᱚᱣᱟ᱾ ᱵᱟᱝᱢᱟ ᱱᱩᱠᱩ 27 ᱜᱚᱴᱟᱝ ᱵᱤᱦᱟᱨ ᱨᱮ ᱡᱟᱦᱟᱸ ᱱᱤᱛᱤᱥ ᱠᱮᱵᱤᱱᱮᱴ ᱛᱮᱭᱟᱨ ᱟᱠᱟᱱ ᱱᱟᱣᱟ ᱛᱮ, ᱱᱚᱣᱟ ᱨᱮᱱ 27 ᱜᱚᱴᱟᱝ ᱢᱚᱱᱛᱨᱤ ᱜᱮ ᱫᱩᱨᱱᱤᱛᱤ ᱥᱟᱶ ᱡᱚᱯᱲᱟᱣ ᱢᱮᱱᱟᱜ ᱠᱚᱣᱟ ᱟᱨ ᱱᱩᱠᱩ 27 ᱜᱚᱴᱟᱝ ᱢᱚᱱᱛᱨᱤ ᱧᱩᱛᱩᱢ ᱛᱮᱜᱮ ᱯᱷᱳᱡᱽᱫᱟᱨᱤ ᱢᱟᱢᱞᱟ ᱢᱮᱱᱟᱜᱼᱟ᱾ ᱟᱨ ᱱᱚᱣᱟ ᱤᱫᱤ ᱠᱟᱛᱮ ᱡᱚᱛᱚ ᱠᱷᱚᱱ ᱢᱟᱲᱟᱝ ᱧᱩᱛᱩᱢ ᱨᱟᱠᱟᱵᱚᱜ ᱠᱟᱱᱟ ᱵᱤᱦᱟᱨ ᱨᱮᱱ ᱡᱟᱦᱟᱸᱭ ᱠᱟᱹᱱᱩᱱ ᱢᱚᱱᱛᱨᱤ ᱢᱮᱱᱟᱭᱟ, ᱱᱩᱭ ᱤᱫᱤ ᱠᱟᱛᱮ ᱦᱚᱸ᱾ ᱛᱚᱵᱮ ᱱᱚᱝᱠᱟ ᱜᱮ ᱡᱟᱦᱟᱸ ᱚᱠᱛᱚ ᱨᱮ NDA ᱥᱟᱞᱟᱜ ᱡᱩᱫᱤᱢ ᱛᱟᱦᱮᱱ ᱠᱷᱟᱱ ᱫᱚ ᱛᱟᱦᱚᱞᱮ ᱟᱹᱰᱤ ᱜᱮ ᱱᱟᱯᱟᱭ, ᱟᱨ NDA ᱠᱷᱚᱱ ᱡᱩᱫᱤ, ᱢᱮᱱᱫᱚ BJP ᱥᱚᱨᱠᱟᱨ ᱥᱟᱞᱟᱜ NDA ᱡᱳᱴ ᱨᱮ ᱡᱩᱫᱤ ᱵᱟᱢ ᱛᱟᱦᱮᱸ ᱞᱮᱱᱠᱷᱟᱱ ᱜᱮ ᱟᱢ ᱪᱮᱛᱟᱱ ᱨᱮ ᱡᱟᱦᱟᱸ ᱟᱢᱟᱜ ᱯᱚᱯᱩᱞᱟᱨᱤᱴᱤ ᱢᱮᱱᱟᱜᱼᱟ, ᱱᱚᱣᱟ ᱠᱤᱱᱛᱩ ᱵᱟᱨ ᱵᱟᱨ ᱱᱟᱠᱟᱢ ᱨᱮᱭᱟᱜ ᱠᱚ ᱥᱟᱹᱵᱤᱛᱮᱜᱼᱟ BJP ᱥᱚᱨᱠᱟᱨ, ᱢᱮᱱᱫᱚ ᱠᱮᱱᱫᱨᱤᱭᱚ ᱥᱚᱨᱠᱟᱨ᱾ ᱟᱨ ᱱᱚᱣᱟ ᱨᱮᱭᱟᱜ ᱜᱮ ᱢᱤᱫ ᱪᱤᱛᱟᱹᱨ ᱛᱮᱦᱮᱧ ᱠᱤᱱᱛᱩ ᱫᱤᱞᱞᱤ ᱯᱚᱱᱚᱛ ᱨᱮᱦᱚᱸ ᱧᱮᱞᱚᱜ ᱠᱟᱱᱟ᱾ ᱫᱤᱞᱞᱤ ᱨᱮ ᱡᱟᱦᱟᱸ ᱥᱚᱨᱠᱟᱨᱟᱜ ᱯᱨᱟᱛᱷᱚᱢᱤᱠᱛᱟ ᱠᱟᱹᱢᱤ ᱠᱟᱱᱟ, ᱡᱟᱦᱟᱸ ᱫᱚ ᱵᱟᱪᱷᱱᱟᱣ ᱛᱟᱞᱟᱛᱮ ᱡᱩᱫᱤ ᱡᱟᱦᱟᱸᱭᱟᱜ ᱜᱮ ᱥᱚᱨᱠᱟᱨ ᱛᱮᱭᱟᱨ ᱞᱮᱱᱠᱷᱟᱱ, ᱡᱟᱦᱟᱸ ᱫᱚ ᱯᱷᱨᱤ ᱛᱮ ᱨᱩᱴᱤ ᱠᱟᱯᱲᱟ ᱟᱨ ᱢᱟᱠᱟᱱ ᱠᱷᱚᱱ ᱮᱛᱚᱦᱚᱵ ᱠᱟᱛᱮ ᱥᱟᱱᱟᱢᱟᱜ ᱡᱟᱦᱟᱸ ᱯᱨᱟᱛᱷᱚᱢᱤᱠ ᱥᱩᱵᱤᱫᱷᱟ ᱢᱮᱱᱟᱜᱼᱟ, ᱱᱚᱣᱟ ᱠᱚ ᱮᱢ ᱨᱮᱭᱟᱜ᱾ ᱢᱮᱱᱠᱷᱟᱱ ᱠᱮᱱᱫᱨᱤᱭᱚ ᱥᱚᱨᱠᱟᱨ ᱡᱟᱦᱟᱸ ᱟᱭᱟᱜ ᱠᱷᱚᱢᱚᱛᱟ ᱨᱮ 8 ᱵᱚᱪᱷᱚᱨ ᱨᱮᱦᱚᱸ, ᱢᱮᱱᱠᱷᱟᱱ ᱱᱚᱣᱟ ᱠᱚ ᱢᱤᱫᱴᱟᱝ ᱯᱨᱚᱛᱤᱥᱨᱩᱛᱤ ᱦᱚᱸ ᱵᱟᱝ ᱮ ᱯᱩᱨᱟᱹᱣ ᱟᱠᱟᱫᱟ᱾ ᱢᱮᱱᱠᱷᱟᱱ ᱫᱤᱞᱞᱤ ᱨᱮ ᱡᱟᱦᱟᱸ ᱟᱢ ᱟᱫᱢᱤ ᱯᱟᱨᱴᱤᱭᱟᱜ ᱥᱚᱨᱠᱟᱨ ᱢᱮᱱᱟᱜᱼᱟ, ᱚᱱᱟ ᱠᱤᱱᱛᱩ 7 ᱥᱮᱨᱢᱟ ᱨᱮᱜᱮ ᱡᱟᱦᱟᱸ ᱫᱚ, ᱡᱟᱦᱟᱸ ᱱᱤᱛᱚᱜ ᱟᱹᱰᱤ ᱜᱮ ᱧᱩᱛᱩᱢ ᱪᱟᱨᱪᱟ ᱨᱮ ᱢᱮᱱᱟᱜᱼᱟ, ᱦᱮᱞᱛᱷ ᱤᱫᱤ ᱠᱟᱛᱮ ᱟᱨ ᱫᱤᱞᱞᱤ ᱨᱮᱭᱟᱜ ᱥᱤᱠᱠᱷᱟ ᱤᱫᱤ ᱠᱟᱛᱮ, ᱴᱷᱤᱠ ᱚᱱᱠᱟᱱ ᱢᱚᱰᱮᱞ ᱱᱤᱛᱚᱜ ᱠᱤᱱᱛᱩ ᱯᱟᱧᱡᱟᱵᱽ ᱨᱮ ᱧᱮᱞᱚᱜ ᱠᱟᱱᱟ᱾ ᱟᱨ ᱚᱱᱟ ᱥᱟᱶᱛᱮ ᱱᱤᱛᱚᱜ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱨᱮ ᱡᱟᱦᱟᱸ ᱠᱚ ᱥᱴᱮᱴ ᱨᱮᱜᱮ ᱢᱮᱱᱟᱜᱼᱟ, ᱚᱱᱟ ᱠᱚ ᱥᱴᱮᱴ ᱨᱮᱦᱚᱸ ᱴᱷᱤᱠ ᱫᱤᱞᱞᱤ ᱢᱚᱰᱮᱞ ᱞᱮᱠᱟᱜᱮ ᱠᱤᱱᱛᱩ ᱚᱱᱟ ᱠᱚ ᱥᱴᱮᱴ ᱨᱮᱦᱚᱸ ᱟᱭᱟᱜ ᱯᱨᱚᱪᱟᱨ ᱠᱟᱹᱢᱤ ᱦᱚᱨᱟᱭ ᱞᱟᱦᱟ ᱤᱫᱤᱭᱮᱫᱟ᱾ ᱟᱨ BJP ᱠᱤᱱᱛᱩ ᱵᱟᱹᱭ ᱵᱟᱹᱭ ᱛᱮ ᱱᱤᱛᱚᱜ ᱟᱭᱟᱜ ᱯᱚᱯᱩᱞᱟᱨᱤᱴᱤ ᱫᱤᱞᱞᱤ ᱟᱨ ᱯᱟᱧᱡᱟᱵᱽ ᱥᱩᱢᱩᱝ ᱫᱚ ᱵᱟᱝ, ᱵᱷᱟᱨᱚᱛ ᱫᱤᱥᱚᱢ ᱨᱮᱭᱟᱜ ᱮᱴᱟᱜ ᱮᱴᱟᱜ ᱯᱚᱱᱚᱛ ᱠᱚᱨᱮ ᱦᱚᱸ ᱠᱤᱱᱛᱩ ᱟᱹᱰᱤ ᱵᱟᱹᱲᱛᱤ ᱪᱟᱞᱟᱜ ᱠᱟᱱᱟ᱾ ᱟᱨ ᱱᱚᱣᱟ ᱠᱚ ᱱᱟᱠᱟᱢ ᱥᱟᱹᱵᱤᱛ ᱨᱮᱭᱟᱜ ᱜᱮ ᱠᱩᱨᱩᱢᱩᱴᱩᱭᱮᱫᱼᱟ ᱠᱮᱱᱫᱨᱤᱭᱚ ᱥᱚᱨᱠᱟᱨ᱾ ᱠᱩᱱᱟᱹᱢᱤ᱾ ᱦᱮᱸ, ᱯᱟᱯᱩᱞ, ᱟᱨ ᱢᱤᱫ ᱢᱤᱫᱴᱟᱝ ᱠᱩᱠᱞᱤ, ᱟᱯ ᱯᱟᱨᱴᱤᱭᱟᱜ ᱱᱤᱛᱚᱜ ᱡᱟᱦᱟᱸ ᱞᱮᱠᱟ ᱡᱚᱱᱚᱯᱨᱤᱭᱚᱛᱟ ᱵᱟᱹᱲᱛᱤᱜ ᱠᱟᱱᱟ, ᱚᱱᱠᱟ ᱞᱮᱠᱟᱛᱮ ᱫᱟᱨᱟᱭ ᱠᱟᱱ ᱫᱤᱱ ᱨᱮ ᱟᱯ ᱯᱟᱨᱴᱤ ᱚᱠᱟ ᱚᱠᱟ ᱯᱚᱱᱚᱛ ᱨᱮ ᱪᱟᱞᱟᱣ ᱨᱮᱱᱟᱜ ᱠᱚ ᱠᱩᱨᱩᱢᱩᱴᱩᱭᱮᱫᱟ ᱥᱮ ᱚᱠᱟ ᱠᱚ ᱯᱚᱱᱚᱛ ᱨᱮ ᱟᱠᱚᱣᱟᱜ ᱫᱟᱲᱮ ᱵᱟᱹᱲᱛᱤ ᱨᱮᱱᱟᱜ ᱠᱚ ᱠᱩᱨᱩᱢᱩᱴᱩᱭᱮᱫᱟ ᱱᱤᱭᱟᱹ ᱚᱠᱛᱮ ᱨᱮ? ᱫᱮᱠᱷᱚ ᱠᱩᱱᱟᱹᱢᱤ, ᱱᱤᱛᱚᱜ ᱠᱤᱱᱛᱩ ᱡᱟᱦᱟᱸ 70 ᱵᱚᱪᱷᱚᱨ ᱨᱮ, ᱡᱟᱦᱟᱸ 75 ᱵᱚᱪᱷᱚᱨ ᱨᱮ ᱫᱤᱥᱚᱢ ᱯᱷᱩᱨᱜᱟᱹᱞ ᱠᱟᱛᱮ ᱡᱟᱦᱟᱸ ᱛᱤᱱᱟᱹᱜ ᱯᱟᱨᱴᱤ ᱜᱮ ᱵᱷᱟᱨᱚᱛ ᱫᱤᱥᱚᱢ ᱨᱮ ᱥᱚᱨᱠᱟᱨ ᱨᱮᱠᱚ ᱦᱮᱡ ᱟᱠᱟᱱᱟ, ᱠᱤᱱᱛᱩ ᱡᱟᱦᱟᱸ ᱥᱟᱫᱷᱟᱨᱚᱱ ᱢᱟᱹᱱᱢᱤᱭᱟᱜ, ᱥᱟᱫᱷᱟᱨᱚᱱ ᱢᱟᱹᱱᱢᱤ ᱪᱮᱫ ᱠᱚ ᱠᱷᱚᱡᱚᱜᱼᱟ? ᱥᱟᱫᱷᱟᱨᱚᱱ ᱢᱟᱹᱱᱢᱤ ᱠᱚ ᱠᱷᱚᱡᱚᱜᱼᱟ, ᱟᱠᱚᱣᱟᱜ ᱡᱮᱦᱮᱛᱩ ᱵᱷᱳᱴᱟᱫᱷᱤᱠᱟᱨ ᱨᱮᱭᱟᱜ ᱚᱫᱷᱤᱠᱟᱨ ᱢᱮᱱᱟᱜᱼᱟ, ᱥᱟᱫᱷᱟᱨᱚᱱ ᱢᱟᱹᱱᱢᱤ ᱚᱱᱟ ᱦᱚᱛᱮᱡ ᱛᱮᱠᱚ ᱠᱷᱚᱡᱚᱜ ᱠᱟᱱᱟ ᱡᱮ ᱟᱠᱚ ᱯᱨᱟᱛᱷᱚᱢᱤᱠ ᱥᱩᱵᱤᱫᱷᱟ, ᱥᱚᱨᱠᱟᱨ ᱨᱮᱭᱟᱜ ᱡᱟᱦᱟᱸ ᱯᱨᱟᱛᱷᱚᱢᱤᱠ ᱥᱩᱵᱤᱫᱷᱟ, ᱨᱩᱴᱤ, ᱠᱟᱯᱲᱟ ᱟᱨ ᱢᱟᱠᱟᱱ ᱠᱷᱚᱱ ᱮᱛᱚᱦᱚᱵ ᱠᱟᱛᱮ ᱡᱟᱦᱟᱸ ᱯᱨᱟᱛᱷᱚᱢᱤᱠ ᱥᱩᱵᱤᱫᱷᱟ ᱢᱮᱱᱟᱜᱼᱟ, ᱱᱚᱣᱟ ᱠᱚ ᱡᱟᱛᱮ ᱠᱚ ᱧᱟᱢ᱾ ᱢᱮᱱᱠᱷᱟᱱ ᱱᱤᱛ ᱦᱟᱹᱵᱤᱡ ᱛᱮ 75 ᱥᱮᱨᱢᱟ ᱨᱮᱭᱟᱜ, ᱥᱟᱫᱷᱤᱱ ᱫᱤᱥᱚᱢ ᱨᱮᱭᱟᱜ 75 ᱥᱮᱨᱢᱟ ᱨᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱯᱟᱨᱴᱤ ᱠᱚ ᱦᱮᱡ ᱟᱠᱟᱱᱟ, ᱟᱨ ᱱᱤᱛᱚᱜ ᱡᱮᱦᱮᱛᱩ ᱵᱤᱡᱮᱯᱤ ᱥᱚᱨᱠᱟᱨ ᱢᱮᱱᱟᱭᱟ ᱠᱮᱱᱫᱨᱚ ᱨᱮ, ᱱᱩᱭ ᱦᱚᱸ ᱠᱤᱱᱛᱩ ᱮᱴᱟᱜ ᱯᱟᱨᱴᱤ ᱞᱮᱠᱟᱜᱮ ᱠᱤᱱᱛᱩ ᱱᱩᱭ ᱡᱟᱦᱟᱸ ᱚᱱᱟ ᱥᱩᱵᱤᱫᱷᱟ ᱟᱢ ᱡᱚᱱᱚᱛᱟ ᱵᱟᱝ ᱮ ᱮᱢ ᱫᱟᱲᱮ ᱟᱠᱟᱫ ᱠᱚᱣᱟ᱾ ᱟᱨ ᱚᱱᱟ ᱠᱷᱟᱹᱛᱤᱨ ᱜᱮ ᱛᱮᱦᱮᱧ ᱠᱤᱱᱛᱩ ᱯᱨᱚᱪᱟᱨ ᱨᱮ ᱦᱮᱡ ᱟᱠᱟᱱᱟ ᱟᱢ ᱟᱫᱢᱤ ᱯᱟᱨᱴᱤ, ᱡᱟᱦᱟᱸ ᱫᱚ ᱫᱤᱞᱞᱤ ᱠᱷᱚᱱ, ᱡᱟᱦᱟᱸ ᱫᱚ ᱠᱟᱨᱟᱯᱥᱚᱱ ᱠᱷᱚᱱ ᱜᱮ ᱮᱛᱚᱦᱚᱵ ᱠᱟᱱᱟ ᱩᱱᱤᱭᱟᱜ ᱨᱟᱡᱽᱱᱤᱛᱤ ᱨᱮᱭᱟᱜ ᱪᱟᱞᱟᱜ ᱰᱟᱦᱟᱨ, ᱟᱨ ᱱᱤᱛᱚᱜ ᱩᱱᱤᱭᱟᱜ ᱨᱟᱡᱽᱱᱤᱛᱤ ᱨᱮᱭᱟᱜ ᱪᱟᱞᱟᱜ ᱰᱟᱦᱟᱨ ᱫᱤᱞᱞᱤ ᱯᱟᱧᱡᱟᱵᱽ ᱥᱩᱢᱩᱝ ᱫᱚ ᱵᱟᱝ ᱠᱩᱱᱟᱹᱢᱤ, ᱱᱤᱛᱚᱜ ᱠᱤᱱᱛᱩ ᱡᱟᱦᱟᱸ ᱟᱢ ᱠᱩᱠᱞᱤᱢ ᱫᱚᱦᱚ ᱠᱮᱫ ᱞᱮᱠᱟ ᱚᱠᱟ ᱚᱠᱟ ᱯᱚᱱᱚᱛ ᱨᱮ, ᱱᱤᱛᱚᱜ ᱯᱚᱱᱚᱛ ᱥᱩᱢᱩᱝ ᱫᱚ ᱵᱟᱝ, ᱱᱤᱛᱚᱜ ᱫᱟᱨᱟᱭ ᱠᱟᱱ ᱫᱤᱱ ᱨᱮ ᱵᱷᱟᱨᱚᱛ ᱫᱤᱥᱚᱢ ᱨᱮᱱᱟᱜ ᱡᱟᱦᱟᱸ ᱫᱤᱞᱞᱤ ᱞᱮᱠᱟᱱ, ᱫᱤᱞᱞᱤ ᱨᱮᱱ ᱡᱟᱦᱟᱸ ᱛᱤᱱᱟᱹᱜ ᱦᱚᱲ ᱡᱟᱦᱟᱸ ᱥᱚᱨᱠᱟᱨᱟᱜ ᱥᱩᱡᱳᱜᱽ ᱥᱩᱵᱤᱫᱷᱟ ᱠᱚ ᱧᱟᱢᱮᱜᱼᱟ, ᱯᱟᱧᱡᱟᱵᱽ ᱨᱮᱱ ᱦᱚᱲ ᱡᱟᱦᱟᱸ ᱥᱚᱨᱠᱟᱨᱟᱜ ᱥᱩᱡᱳᱜᱽ ᱥᱩᱵᱤᱫᱷᱟ ᱠᱚ ᱧᱟᱢᱮᱜᱼᱟ, ᱱᱚᱣᱟ ᱠᱤᱱᱛᱩ ᱮᱴᱟᱜ ᱵᱷᱟᱨᱚᱛ ᱫᱤᱥᱚᱢ ᱨᱮᱭᱟᱜ ᱱᱚᱨᱛᱷ ᱤᱥᱴ ᱨᱮᱭᱟᱜ ᱡᱟᱦᱟᱸ ᱛᱤᱱᱟᱹᱜ ᱥᱴᱮᱴ ᱢᱮᱱᱟᱜᱼᱟ, ᱚᱱᱟ ᱠᱷᱚᱱ ᱮᱛᱚᱦᱚᱵ ᱠᱟᱛᱮ ᱜᱩᱡᱽᱨᱟᱴ ᱦᱟᱹᱵᱤᱡ ᱛᱮ, ᱥᱮ ᱥᱟᱣᱩᱛᱷ ᱨᱮᱭᱟᱜ ᱡᱟᱦᱟᱸ ᱛᱤᱱᱟᱹᱜ ᱥᱴᱮᱴ ᱢᱮᱱᱟᱜᱼᱟ, ᱛᱟᱢᱤᱞᱱᱟᱰᱩ ᱠᱷᱚᱱ ᱮᱛᱚᱦᱚᱵ ᱠᱟᱛᱮ, ᱠᱚᱨᱱᱟᱴᱚᱠᱟ ᱠᱷᱚᱱ ᱮᱛᱚᱦᱚᱵ ᱠᱟᱛᱮ, ᱟᱥᱟᱢ ᱠᱷᱚᱱ ᱮᱛᱚᱦᱚᱵ ᱠᱟᱛᱮ, ᱡᱟᱦᱟᱸ ᱛᱤᱱᱟᱹᱜ ᱜᱮ ᱥᱴᱮᱴ ᱢᱮᱱᱟᱜᱼᱟ, ᱥᱟᱱᱟᱢ ᱥᱴᱮᱴ ᱨᱮᱜᱮ ᱠᱤᱱᱛᱩ ᱟᱢ ᱟᱫᱢᱤ ᱯᱟᱨᱴᱤᱭᱟᱜ ᱯᱨᱚᱪᱟᱨ ᱠᱟᱹᱢᱤ ᱦᱚᱨᱟ ᱠᱤᱱᱛᱩ ᱚᱞᱨᱮᱰᱤ ᱮᱛᱚᱦᱚᱵ ᱟᱠᱟᱱᱟ᱾ ᱟᱨ ᱱᱚᱣᱟ ᱫᱚ ᱠᱤᱱᱛᱩ ᱚᱠᱟ ᱥᱴᱮᱴ ᱥᱩᱢᱩᱝ ᱦᱚᱸ ᱨᱮᱭᱟᱜ ᱟᱱᱫᱳᱞᱚᱱ ᱫᱚ ᱵᱟᱝ ᱠᱟᱱᱟ, ᱱᱚᱣᱟ ᱫᱚ ᱠᱤᱱᱛᱩ ᱫᱤᱥᱚᱢ ᱵᱟᱧᱪᱟᱣ ᱨᱮᱭᱟᱜ ᱥᱮ ᱫᱤᱥᱚᱢ ᱨᱮᱱ ᱢᱟᱹᱱᱢᱤ ᱠᱚ ᱚᱠᱟ ᱞᱮᱠᱟᱛᱮ ᱟᱠᱚᱣᱟᱜ ᱯᱨᱟᱛᱷᱚᱢᱤᱠ ᱥᱩᱵᱤᱫᱷᱟ ᱠᱚ ᱧᱟᱢ, ᱚᱱᱟ ᱨᱮᱭᱟᱜ ᱢᱤᱫᱴᱟᱝ ᱞᱟᱹᱲᱦᱟᱹᱭ ᱠᱤᱱᱛᱩ, ᱚᱱᱟ ᱨᱮᱭᱟᱜ ᱢᱤᱫᱴᱟᱝ ᱠᱤᱱᱛᱩ ᱥᱚᱝᱜᱨᱟᱢ ᱟᱢ ᱟᱫᱢᱤ ᱯᱟᱨᱴᱤ ᱨᱮᱱ ᱱᱮᱥᱱᱟᱞ ᱠᱚᱱᱵᱷᱮᱱᱟᱨ ᱚᱨᱵᱤᱱᱫ ᱠᱮᱡᱨᱤᱣᱟᱞ ᱦᱚᱛᱮᱡ ᱛᱮ ᱪᱟᱞᱟᱜ ᱠᱟᱱᱟ᱾ ᱟᱹᱰᱤ ᱟᱭᱢᱟ ᱥᱟᱨᱦᱟᱣ ᱯᱟᱯᱩᱞ᱾ ᱟᱵᱚ ᱧᱮᱞ ᱠᱮᱜᱼᱟ ᱵᱚᱱ, ᱥᱤᱵᱤᱟᱭ ᱴᱤᱢ ᱛᱮᱦᱮᱧ ᱥᱮᱛᱟᱜ ᱵᱮᱲᱟ ᱜᱮ ᱫᱤᱞᱞᱤ ᱨᱮᱱ ᱰᱮᱯᱩᱴᱤ ᱥᱤᱮᱢ ᱢᱚᱱᱤᱥ ᱥᱤᱥᱳᱰᱤᱭᱟ ᱦᱟᱜ ᱚᱲᱟᱜ ᱨᱮ ᱪᱷᱟᱯᱟᱢᱟᱨᱤ ᱠᱚ ᱪᱟᱞᱟᱣ ᱟᱠᱟᱫᱟ᱾ ᱟᱨ ᱱᱚᱣᱟ ᱤᱫᱤ ᱠᱟᱛᱮ ᱱᱤᱛᱚᱜ ᱪᱚᱨᱪᱟ ᱮᱛᱚᱦᱚᱵ ᱟᱠᱟᱱᱟ᱾ ᱫᱤᱞᱞᱤ ᱥᱤᱮᱢ ᱚᱨᱵᱤᱱᱫ ᱠᱮᱡᱨᱤᱣᱟᱞᱟᱜ ᱢᱮᱱ ᱡᱮ ᱛᱟᱞᱢᱟ ᱥᱚᱨᱠᱟᱨ ᱫᱚ ᱫᱤᱞᱞᱤ ᱥᱚᱨᱠᱟᱨᱟᱜ ᱡᱟᱦᱟᱸ ᱵᱟᱨᱭᱟ ᱢᱚᱰᱮᱞ ᱢᱮᱱᱟᱜ ᱟᱠᱟᱫᱟ, ᱥᱟᱥᱛᱷᱚ ᱟᱨ ᱮᱰᱩᱠᱮᱥᱚᱱ, ᱢᱮᱱᱫᱚ ᱦᱮᱞᱛᱷ ᱟᱨ ᱮᱰᱩᱠᱮᱥᱚᱱ, ᱱᱚᱣᱟ ᱠᱤᱱ ᱵᱟᱨᱭᱟ ᱨᱟᱹᱯᱩᱫ ᱨᱮᱱᱟᱜ ᱮ ᱠᱩᱨᱩᱢᱩᱴᱩᱭᱮᱫᱟ᱾ ᱪᱮᱫᱟᱜ ᱥᱮ ᱟᱢ ᱟᱫᱢᱤ ᱯᱟᱨᱴᱤ, ᱟᱯ ᱯᱟᱨᱴᱤ ᱫᱚ ᱱᱚᱣᱟ ᱠᱤᱱ ᱵᱟᱨᱭᱟ ᱢᱚᱰᱮᱞ ᱤᱫᱤ ᱠᱟᱛᱮ ᱡᱚᱱᱚᱯᱨᱤᱭᱚᱛᱟ ᱵᱟᱹᱲᱛᱤᱜ ᱠᱟᱱ ᱛᱟᱭᱟ᱾ ᱟᱨ ᱚᱱᱟ ᱠᱷᱟᱹᱛᱤᱨ ᱜᱮ ᱛᱟᱞᱢᱟ ᱥᱚᱨᱠᱟᱨ, ᱠᱮᱱᱫᱨᱚ ᱥᱚᱨᱠᱟᱨ ᱚᱱᱟ ᱠᱷᱟᱹᱛᱤᱨ ᱛᱮᱜᱮ ᱩᱱᱠᱩ ᱨᱟᱹᱯᱩᱫ ᱨᱮᱱᱟᱜ ᱮ ᱠᱩᱨᱩᱢᱩᱴᱩᱭᱮᱫᱟ᱾ ᱟᱨ ᱚᱱᱟ ᱠᱷᱟᱹᱛᱤᱨ ᱟᱯ ᱯᱟᱨᱴᱤ ᱨᱮᱱ ᱡᱟᱦᱟᱸᱭ ᱢᱟᱨᱟᱝ ᱟᱹᱜᱩᱣᱟᱱ, ᱱᱤᱭᱟᱹ ᱢᱟᱲᱟᱝ ᱦᱚᱸ ᱥᱚᱛᱮᱱᱫᱚᱨ ᱡᱮᱱ ᱟᱨ ᱰᱮᱯᱩᱴᱤ CM ᱢᱟᱱᱤᱥ ᱥᱤᱥᱳᱰᱤᱭᱟ, ᱩᱱᱠᱩ ᱠᱚ ᱪᱮᱛᱟᱱ ᱨᱮ CBI ᱠᱟᱨᱣᱟᱭ ᱨᱮᱱᱟᱜ ᱮ ᱠᱩᱨᱩᱢᱩᱴᱩᱭᱮᱫᱟ᱾ ᱟᱨ ᱱᱚᱣᱟ ᱥᱟᱶᱛᱮ ᱚᱨᱵᱤᱱᱫ ᱠᱮᱡᱨᱤᱣᱟᱞ ᱱᱚᱣᱟ ᱦᱚᱸᱭ ᱟᱯᱷᱚᱫ ᱟᱠᱟᱫᱟ ᱡᱮ BJP ᱨᱟᱡᱽᱟᱹᱨᱤ ᱯᱟᱨᱴᱤ, ᱢᱮᱱᱫᱚ ᱠᱮᱱᱫᱨᱚ ᱥᱚᱨᱠᱟᱨ ᱟᱡᱟᱜ ᱵᱤᱨᱳᱫᱷᱤ ᱨᱮ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱯᱟᱨᱴᱤ ᱠᱚ ᱢᱮᱱᱟᱜ ᱠᱚᱣᱟ, ᱩᱱᱠᱩ ᱪᱮᱛᱟᱱ ᱨᱮᱜᱮ ᱠᱟᱨᱣᱟᱭ ᱦᱚᱪᱚᱭᱮᱫᱟᱭ᱾ ᱡᱟᱦᱟᱸᱭ ᱠᱚ BJP ᱨᱮ ᱢᱮᱱᱟᱜ ᱠᱚᱣᱟ, ᱩᱱᱠᱩ ᱠᱚ ᱪᱮᱛᱟᱱ ᱨᱮᱫᱚ CBI ᱥᱮ ED ᱟᱜ ᱠᱟᱨᱣᱟᱭ ᱫᱚ ᱵᱟᱝ ᱦᱩᱭᱩᱜ ᱠᱟᱱᱟ᱾